ᱛᱚᱵᱮ ᱟᱨ ᱫᱟᱲᱮ ᱛᱩᱫᱩᱜ ᱠᱟᱱ ᱛᱟᱢᱟ? ᱟᱫᱚ ᱡᱟᱸᱜᱟ ᱪᱮᱫᱟᱜ ᱮᱢ ᱴᱷᱮᱞᱟᱣᱮᱫ ᱠᱟᱱ ᱛᱤᱧᱟ, ᱡᱟᱸᱜᱟ? ᱦᱮᱸ? ᱤᱧ ᱜᱮᱭᱟ ᱪᱮᱫ? ᱵᱟᱹᱲᱤᱡ ᱠᱤᱫᱟᱹᱧ ᱚᱱᱟ ᱨᱚᱲ ᱛᱮ? ᱥᱩᱴ ᱜᱚᱴᱟᱢ ᱜᱚᱡ ᱠᱟᱱ ᱛᱤᱧᱟ᱾ ᱛᱩᱠᱞᱟ ᱨᱟᱯᱟᱜ ᱫᱮᱢ ᱛᱷᱟᱹᱭᱟᱹ ᱠᱟᱱᱟᱭᱮᱢ᱾ ᱧᱩ ᱠᱟᱱᱟᱭ᱾ ᱟᱥᱚᱞ ᱧᱩ ᱠᱟᱛᱮ ᱵᱟᱹᱧ ᱫᱟᱲᱮᱭᱟᱜ ᱠᱟᱱᱟ, ᱦᱮᱸ? ᱛᱟᱦᱞᱮ ᱧᱩ ᱠᱟᱛᱮ ᱵᱟᱹᱧ ᱫᱟᱲᱮᱭᱟᱜ ᱠᱟᱱᱟ᱾ ᱢᱟᱥᱮ ᱛᱷᱟᱹᱭᱟᱹᱧ ᱢᱮ ᱟᱨ ᱢᱤᱫ ᱫᱷᱟᱣ᱾ ᱟᱨ ᱢᱤᱫ ᱫᱤᱱ ᱛᱷᱟᱹᱭᱟᱹᱧ ᱪᱮᱫ ᱮᱢ ᱵᱩᱡᱽ ᱠᱮᱫᱟ? ᱠᱷᱟᱱ ᱛᱮᱞᱟᱝ ᱵᱤᱜ ᱜᱚᱫ ᱠᱟᱢᱟ ᱟᱨᱦᱚᱸ᱾ ᱥᱟᱞᱟ ᱡᱚᱡᱚᱢ ᱡᱟᱸᱜᱟ ᱛᱮ ᱵᱟᱹᱧ ᱫᱟᱲᱮᱭᱟᱜ ᱠᱟᱱᱟ, ᱵᱚᱸᱜᱟ ᱡᱟᱸᱜᱟ ᱛᱮ ᱵᱟᱹᱧ ᱵᱮᱥᱤᱭᱟ᱾ ᱢᱟᱭ ᱵᱟᱵᱟ ᱨᱮ᱾ ᱛᱟᱣᱟᱜ ᱛᱟᱣᱟᱜ ᱛᱮᱞᱟᱝ ᱜᱩᱸᱰᱟᱹ ᱩᱛᱟᱹᱨ ᱢᱮᱭᱟ᱾ ᱜᱩᱸᱰᱟᱹᱭᱮᱭᱟ? ᱵᱟᱹᱧ ᱞᱟᱹᱲᱦᱟᱹᱭᱟ, ᱵᱟᱹᱧ ᱞᱟᱹᱲᱦᱟᱹᱭᱟ᱾ ᱢᱟᱥᱮ ᱜᱩᱸᱰᱟᱹ ᱞᱮᱠᱟᱧ ᱞᱟᱹᱲᱦᱟᱹᱭ ᱜᱮ ᱵᱟᱹᱧ ᱞᱟᱹᱲᱦᱟᱹᱭᱟ᱾ ᱪᱮᱫ ᱮᱢ ᱵᱩᱡᱽ ᱠᱮᱫᱟ? ᱞᱟᱹᱲᱦᱟᱹᱭ ᱜᱮ ᱵᱟᱹᱧ ᱞᱟᱹᱲᱦᱟᱹᱭᱟ ᱱᱤᱛᱚᱜ᱾ ᱚᱠᱟ ᱥᱮᱫ ᱮ ᱪᱟᱞᱟᱣᱮᱱ ᱛᱟᱞᱮᱭᱟ? ᱳ, ᱦᱟᱹᱱᱤ ᱦᱟᱸᱰᱮᱭ ᱫᱩᱲᱩᱵ ᱟᱠᱟᱱ᱾ ᱦᱟᱯᱮ ᱥᱮᱧ ᱪᱟᱞᱟᱣ ᱞᱮᱱ ᱜᱮ᱾ ᱪᱮᱫ ᱟᱫᱚᱢ ᱪᱤᱠᱟᱹᱭᱮᱫᱟ ᱱᱚᱰᱮ ᱫᱚ? ᱟᱨ ᱡᱷᱟᱹᱞᱤ ᱜᱮᱢ ᱩᱭᱩᱝ ᱵᱟᱲᱟᱭᱟ? ᱩᱭᱩᱝ ᱫᱚ ᱪᱮᱫ, ᱚᱱᱟ ᱯᱩᱠᱷᱨᱤ ᱨᱮᱱ ᱦᱟᱹᱠᱩ ᱜᱚᱡ ᱠᱚᱣᱟ ᱠᱚ, ᱵᱩᱜᱤᱛᱮ ᱯᱩᱴᱷᱤ ᱰᱟᱹᱲᱠᱟᱹ ᱢᱮᱱᱟᱜ ᱠᱚᱣᱟ, ᱡᱷᱟᱹᱞᱤ ᱠᱚᱣᱟᱹᱧ᱾ ᱮᱠᱫᱚᱢ ᱪᱮᱫ ᱮᱠᱟᱞᱛᱮ ᱤᱭᱟᱹ, ᱟᱹᱰᱤ ᱰᱷᱮᱨ ᱦᱚᱲ ᱱᱟᱦᱟᱜ ᱦᱟᱹᱠᱩ ᱜᱚᱡ ᱠᱚ ᱪᱟᱞᱟᱜᱼᱟ᱾ ᱟᱨ ᱱᱤᱝᱠᱟᱱ ᱦᱚᱲ ᱦᱚᱸ ᱵᱟᱢ ᱪᱟᱞᱟᱣ ᱞᱮᱱᱠᱷᱟᱱ ᱡᱷᱟᱹᱞᱤ ᱵᱟᱢ ᱡᱩᱛ ᱞᱮᱠᱷᱟᱡ ᱫᱚ᱾ ᱟᱢ ᱢᱟ ᱦᱟᱹᱠᱩ ᱜᱚᱡ, ᱦᱟᱹᱠᱩ ᱜᱚᱡ᱾ ᱵᱚᱦᱚᱜ ᱩᱵ ᱫᱚ ᱵᱟᱢ ᱠᱟᱹᱢᱪᱤ ᱦᱚᱪᱚ ᱫᱟᱲᱮᱭᱟᱜ ᱠᱟᱱᱟ᱾ ᱨᱟᱯ ᱨᱟᱯᱟᱢ ᱧᱮᱞᱚᱜ ᱠᱟᱱᱟ᱾ ᱚᱱᱠᱟᱢ ᱧᱮᱞᱚᱜ ᱠᱟᱱᱟ᱾ ᱜᱟᱯᱟ ᱢᱮᱭᱟᱝ ᱱᱟᱦᱟᱜ ᱤᱭᱟᱹ ᱵᱟᱞᱟ ᱠᱚᱲᱟ ᱛᱟᱠᱚ ᱠᱚ ᱦᱤᱡᱩᱜᱼᱟ᱾ ᱚᱦᱚ, ᱵᱷᱟᱹᱜᱽᱱᱟᱹ ᱠᱩᱲᱤᱭᱟ? ᱵᱷᱟᱹᱜᱽᱱᱟᱹ ᱠᱩᱲᱤ ᱨᱮᱱ ᱦᱚᱧᱦᱟᱨ ᱛᱮᱫ ᱛᱟᱠᱚ ᱠᱚ ᱦᱤᱡᱩᱜᱼᱟ ᱦᱟᱸᱜ᱾ ᱚ, ᱵᱟᱞᱟᱭᱟ ᱫᱩᱲᱩᱵ ᱧᱟᱯᱟᱢ ᱵᱟᱞᱟᱭᱟ ᱫᱩᱲᱩᱵ ᱧᱟᱯᱟᱢ ᱦᱩᱭᱩᱜᱼᱟ᱾ ᱟᱫᱚ ᱢᱟ, ᱛᱤᱱᱟᱹᱜ ᱞᱟᱡᱟ ᱯᱟᱲᱟ ᱨᱮᱭᱟᱜ ᱠᱟᱛᱷᱟ᱾ ᱟᱢ ᱫᱚ ᱪᱮᱫ ᱮᱢ ᱞᱟᱡᱟᱜᱼᱟ? ᱤᱧ ᱜᱮ ᱦᱟᱢ ᱞᱟᱡᱟ ᱯᱟᱲᱟ ᱦᱚᱪᱚᱧᱟ᱾ ᱪᱟᱞᱟᱜ ᱢᱮ, ᱠᱟᱹᱯᱪᱤ ᱦᱤᱡᱩᱜ ᱢᱮ᱾ ᱠᱟᱹᱯᱪᱤ ᱦᱤᱡᱩᱜ ᱟᱹᱧ? ᱵᱟᱝ ᱫᱟᱨᱮ ᱠᱟᱱ ᱛᱤᱧᱟ ᱟᱹᱰᱤ ᱫᱚ, ᱚᱠᱟ ᱴᱷᱮᱡ ᱛᱤᱱᱟᱹᱜ ᱫᱟᱨᱮ ᱠᱟᱱᱟ? ᱱᱚᱜᱼᱚᱭ, ᱦᱟᱨᱮ ᱦᱟᱨᱮ ᱥᱩᱫ ᱧᱟᱢᱚᱜ ᱞᱮᱠᱟ᱾ ᱧᱟᱢᱚᱜ ᱞᱮᱠᱟ᱾ ᱛᱤᱱᱟᱹᱜ ᱫᱟᱨᱮ ᱠᱟᱱᱟ ᱵᱚᱞᱮ? ᱪᱮᱫ ᱞᱮᱠᱟ ᱧᱮᱞᱚᱜ ᱠᱟᱱ ᱛᱟᱢᱟ? ᱱᱚᱜᱼᱚᱭ, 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 ᱱᱚᱜᱼᱚᱭ᱾ ᱢᱟ ᱧᱮᱞ ᱢᱮ᱾ ᱮᱠᱟᱞ ᱤᱧ ᱜᱮ ᱦᱟᱸᱜ ᱟᱢ ᱫᱚᱢ ᱞᱟᱡᱟᱣ ᱯᱟᱲᱟ ᱦᱚᱪᱚᱧᱟ᱾ ᱟᱫᱚ ᱛᱚᱵᱮᱧ ᱠᱟᱹᱢᱪᱤ ᱦᱤᱡᱩᱜᱼᱟ? ᱦᱮᱸ? ᱟᱨ ᱯᱚᱭᱥᱟ ᱛᱚᱵᱮ? ᱯᱚᱭᱥᱟ? ᱦᱮᱸ? ᱯᱚᱭᱥᱟ ᱫᱚᱧ ᱮᱢᱟᱢᱟ᱾ ᱦᱳᱭ, ᱦᱳᱭ, ᱫᱮᱱ, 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 ᱠᱟᱹᱢᱪᱤ ᱦᱤᱡᱩᱜ ᱟᱹᱧ, ᱫᱮᱱ᱾ ᱠᱟᱹᱢᱪᱤ ᱦᱤᱡᱩᱜ ᱟᱹᱧ᱾ ᱵᱟᱞᱟ ᱠᱩᱲᱤ ᱛᱟᱠᱚ ᱟᱨ ᱠᱷᱟᱱ ᱠᱚ ᱞᱟᱸᱫᱟ ᱟᱹᱧᱟ ᱥᱮ? ᱵᱟᱞᱟ ᱠᱚᱲᱟ ᱛᱟᱠᱚ᱾ ᱛᱚᱵᱮ ᱪᱮᱫ? ᱵᱟᱠᱚ ᱞᱟᱸᱫᱟ ᱟᱢᱟ ᱛᱚᱵᱮ? ᱟᱫᱚ ᱱᱟᱧ ᱫᱟᱹᱲᱦᱤ ᱠᱚ᱾ ᱫᱟᱹᱲᱦᱤ ᱠᱚ ᱤᱧ ᱵᱟᱠᱚ ᱧᱮᱞ ᱴᱷᱤᱠᱟ᱾ ᱫᱟᱹᱲᱦᱤ ᱠᱚ ᱟᱭᱮ᱾ ᱦᱮᱸ, ᱫᱮᱱ ᱯᱚᱭᱥᱟ, ᱫᱮᱱ᱾ ᱠᱟᱹᱢᱪᱤ ᱦᱤᱡᱩᱜ ᱟᱹᱧ᱾ ᱟᱫᱚ ᱛᱤᱱᱟᱹᱜ ᱠᱚ ᱦᱟᱛᱟᱣᱟ? ᱠᱚ ᱵᱟᱲᱟᱭ, ᱛᱤᱱᱟᱹᱜ ᱠᱚ ᱦᱟᱛᱟᱣᱟ? ᱰᱷᱮᱨ ᱧᱚᱜ ᱜᱮ ᱮᱢᱟᱹᱧ ᱢᱮ ᱮᱱᱛᱮ᱾ ᱯᱟᱥᱮᱡ ᱰᱷᱮᱨ ᱧᱚᱜ ᱠᱚ ᱦᱟᱛᱟᱣ ᱠᱷᱟᱱ ᱚᱠᱟᱢ ᱧᱟᱢᱟ? ᱚᱱᱟ ᱵᱟᱠᱚ ᱵᱩᱡᱷᱟᱹᱣᱟ, ᱰᱷᱮᱨ ᱠᱚ ᱦᱟᱛᱟᱣᱟ᱾ ᱰᱷᱮᱨ ᱧᱚᱜ, ᱟᱢ ᱫᱚ ᱵᱟᱹᱧ ᱵᱩᱡᱮᱫ᱾ ᱪᱮᱫ ᱵᱩᱡᱤᱧᱟ? ᱰᱷᱮᱨ ᱧᱚᱜ ᱮᱢ ᱠᱚᱠᱚᱭ ᱠᱟᱱᱟ, ᱛᱤᱱᱟᱹᱜ ᱰᱷᱮᱨ ᱠᱚ ᱦᱟᱛᱟᱣᱟ? ᱠᱚ ᱵᱟᱲᱟᱭ ᱮᱱᱛᱮ᱾ ᱰᱷᱮᱨ ᱧᱚᱜ ᱜᱮ ᱥᱟᱵ ᱠᱚ ᱨᱟᱠᱟᱵ ᱦᱩᱭᱩᱜᱼᱟ᱾ ᱯᱚᱭᱥᱟ ᱵᱟᱝ ᱠᱩᱞᱟᱹᱜ ᱠᱷᱟᱡ ᱵᱟᱹᱧ ᱞᱟᱡᱟ ᱯᱟᱲᱟᱜᱼᱟ ᱚᱸᱰᱮ ᱫᱚ᱾ ᱛᱤᱱᱟᱹᱜ ᱰᱷᱮᱨ? ᱢᱟ, ᱟᱢᱟᱜ ᱟᱢᱫᱟ ᱛᱮᱜᱮ ᱟᱢ ᱤᱢᱟᱹᱧ ᱢᱮ᱾ ᱢᱟ ᱱᱟᱦᱟᱜ ᱥᱟᱨᱮᱡ ᱞᱮᱱᱠᱷᱟᱡ ᱫᱚ ᱱᱟᱦᱟᱜ ᱤᱧ ᱟᱹᱜᱩ ᱛᱚᱨᱟᱭᱟ᱾ ᱵᱩᱡᱮᱫ ᱢᱮ᱾ ᱤᱧ ᱪᱚᱧ ᱵᱩᱡᱮᱫ ᱢᱮ ᱜᱮᱭᱟ᱾ ᱰᱷᱮᱨ ᱧᱚᱜ ᱮᱢ ᱠᱚᱠᱚᱭ ᱠᱟᱱᱟ? ᱤᱧ ᱦᱚᱧ ᱵᱩᱡᱮᱫ ᱢᱮ ᱜᱮᱭᱟ᱾ ᱪᱮᱫ ᱞᱟᱹᱜᱤᱫ ᱰᱷᱮᱨ ᱧᱚᱜ ᱵᱟᱢ ᱤᱢᱟᱹᱧ ᱠᱟᱱᱟ, ᱚᱱᱟ ᱠᱟᱛᱷᱟᱧ ᱵᱩᱡᱮᱫ ᱢᱮ ᱜᱮᱭᱟ᱾ ᱤᱧ ᱫᱚ ᱪᱮᱫ ᱵᱟᱹᱧ ᱵᱩᱡᱮᱫ ᱢᱮᱭᱟ? ᱦᱮᱸ? ᱟᱢᱮᱢ ᱵᱩᱡᱽ ᱫᱟᱲᱮᱭᱟᱹᱧ ᱠᱟᱱᱟ ᱡᱚᱠᱷᱚᱱ ᱰᱷᱮᱨ ᱧᱚᱜ ᱤᱧ ᱠᱚᱭᱮᱫ ᱢᱮ ᱠᱷᱟᱱ ᱵᱩᱡᱽ ᱫᱟᱲᱮᱭᱟᱹᱧ ᱠᱟᱱᱟ᱾ ᱟᱨ ᱟᱢ ᱰᱷᱮᱨ ᱧᱚᱜ ᱵᱟᱢ ᱤᱢᱟᱹᱧ ᱠᱟᱱᱟ, ᱤᱧ ᱦᱚᱸ ᱟᱢᱤᱧ ᱵᱩᱡᱮᱫ ᱢᱮ ᱜᱮᱭᱟ᱾ ᱪᱤᱠᱟ ᱞᱟᱹᱜᱤᱫ ᱰᱷᱮᱨ ᱧᱚᱜ ᱵᱟᱢ ᱤᱢᱟᱹᱧ ᱠᱟᱱᱟ? ᱵᱩᱡᱽ ᱢᱮ᱾ ᱵᱟᱹᱧ ᱮᱢᱟᱢᱟ ᱰᱷᱮᱨ ᱧᱚᱜ ᱫᱚ᱾ ᱫᱩ, ᱫᱩ ᱟᱹᱜᱩᱧ ᱢᱮ ᱫᱩ᱾ ᱟᱹᱜᱩᱣᱟᱢ ᱠᱟᱹᱱᱟᱹᱧ᱾ ᱦᱮᱸ᱾ ᱱᱮᱥ ᱫᱚ ᱵᱟᱦᱟ ᱵᱟᱝ ᱵᱟᱦᱟ ᱞᱮᱱᱟ ᱱᱚᱣᱟ ᱩᱞ᱾ ᱵᱟᱝ ᱵᱟᱦᱟ ᱞᱮᱱᱟ᱾ ᱵᱟᱝ ᱵᱟᱦᱟ ᱞᱮᱱᱟ ᱱᱮᱥ᱾ ᱦᱟᱸᱰᱮᱱᱟᱜ ᱦᱚᱸ ᱵᱟᱝ ᱵᱟᱦᱟ ᱞᱮᱱᱟ᱾ ᱟᱫᱚ ᱠᱚ ᱢᱮᱱᱟ ᱵᱚᱞᱮ ᱚᱠᱟ ᱵᱚᱪᱷᱚᱨ ᱩᱞ ᱵᱟᱦᱟᱜᱼᱟ ᱟᱨ ᱡᱚᱜᱼᱟ, ᱚᱱᱟ ᱵᱚᱪᱷᱚᱨ ᱫᱚ ᱰᱷᱮᱨ ᱜᱮ ᱦᱚᱭ ᱫᱟᱜ᱾ ᱟᱫᱚ ᱱᱮᱥ ᱢᱟᱧ ᱧᱮᱞ ᱵᱟᱲᱟᱭᱮᱫ ᱠᱟᱱ, ᱵᱟᱝ ᱵᱟᱦᱟᱣ ᱠᱟᱱᱟ ᱰᱷᱮᱨ ᱩᱞ᱾ ᱟᱫᱚ ᱦᱚᱭ ᱫᱟᱜ ᱪᱚ ᱵᱟᱝ ᱪᱚ ᱱᱟᱦᱟᱜ᱾ ᱦᱚᱸ, ᱟᱫᱚ ᱡᱚ ᱫᱚ ᱡᱚ ᱠᱟᱱ ᱜᱮᱭᱟ, ᱦᱟᱱᱮ ᱦᱟᱱᱛᱮ ᱛᱷᱚᱲᱟ ᱛᱷᱚᱲᱤ ᱥᱟᱵ ᱟᱠᱟᱱᱟ᱾ ᱟᱫᱚ ᱱᱮᱥ ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱮᱫᱟᱭ ᱦᱚᱲ ᱠᱚ ᱢᱮᱱᱟ, ᱰᱷᱮᱨ ᱵᱚᱞᱮ ᱩᱞ ᱡᱚ ᱞᱮᱱᱠᱷᱟᱡ, ᱵᱟᱦᱟ ᱞᱮᱱᱠᱷᱟᱡ, ᱡᱚ ᱞᱮᱱᱠᱷᱟᱡ ᱰᱷᱮᱨ ᱜᱮ ᱦᱚᱭ ᱫᱟᱜ᱾ ᱟᱫᱚ ᱱᱮᱥ ᱫᱚ ᱩᱱᱟᱹᱜ ᱫᱚ ᱵᱟᱹᱧ ᱧᱮᱞ ᱮᱫᱟ᱾ ᱟᱫᱚ ᱯᱟᱥᱮᱡ ᱮᱴᱟᱜ ᱦᱚᱲᱟᱜ ᱫᱚ ᱵᱟᱦᱟ ᱟᱠᱟᱱ ᱜᱮ, ᱡᱚ ᱟᱠᱟᱱ ᱜᱮ, ᱯᱟᱥᱮᱡ ᱟᱞᱟᱝᱟᱜ ᱫᱚ᱾ ᱪᱮᱫᱟᱜ ᱢᱟᱥᱮ? ᱦᱮᱸ, ᱯᱟᱥᱮᱡ ᱟᱫᱚ᱾ ᱦᱮᱸ, ᱪᱟᱞᱟᱜ ᱢᱮ ᱠᱟᱹᱯᱪᱤ ᱤᱫᱤ᱾ ᱠᱟᱹᱯᱪᱤ ᱤᱧ ᱪᱟᱞᱟᱜᱼᱟ? ᱦᱮᱸ᱾ ᱛᱤᱱᱟᱹᱜ ᱯᱚᱭᱥᱟᱢ ᱮᱢᱟᱣᱫᱤᱧᱟ? ᱱᱮᱜᱼᱮ 40 ᱴᱟᱠᱟ ᱜᱮ᱾ 40 ᱴᱟᱠᱟ ᱛᱮᱜᱮᱧ ᱠᱟᱹᱯᱪᱤᱜᱼᱟ᱾ ᱛᱚᱵᱮ ᱛᱤᱱᱟᱹᱜ? ᱛᱤᱱᱟᱹᱜ? 100 ᱜᱟᱱᱮᱢ ᱮᱢᱟᱹᱧ ᱠᱷᱟᱡ᱾ ᱟᱨᱮ 100? ᱵᱟᱠᱷᱟᱡ ᱫᱚ ᱱᱮᱛᱟᱨ ᱢᱮᱥᱤᱱ ᱛᱮᱠᱚ ᱠᱟᱹᱯᱪᱤ ᱠᱟᱱ, ᱢᱮᱥᱤᱱ ᱛᱮ ᱱᱚᱝᱠᱟ ᱛᱮ ᱮᱠᱫᱚᱢ ᱢᱤᱫ ᱜᱷᱟᱹᱲᱤᱡ ᱛᱮ, ᱢᱤᱫ ᱜᱷᱟᱹᱲᱤᱡ ᱛᱮ ᱠᱟᱹᱯᱪᱤ ᱢᱮᱭᱟ ᱢᱮᱥᱤᱱ ᱛᱮ᱾ ᱟᱨ ᱚᱱᱟ ᱟᱹᱨᱥᱤ ᱢᱮᱱᱟᱜ, ᱚᱱᱟ ᱥᱤᱨᱤ ᱨᱮ ᱵᱚᱞᱚᱜᱼᱟ, ᱵᱟᱱᱟᱨ ᱱᱟᱠᱷᱟᱢ ᱧᱮᱞᱚᱜᱼᱟ᱾ ᱪᱮᱫ ᱵᱚᱞᱮ? ᱪᱮᱫ ᱢᱮᱥᱤᱱ ᱛᱮᱫᱚᱢ ᱠᱟᱹᱯᱪᱤᱜᱼᱟ? ᱢᱮᱥᱤᱱ ᱛᱮᱫᱚ ᱪᱮᱫ ᱮᱢ ᱠᱟᱹᱯᱪᱤᱜᱼᱟ? ᱟᱫᱚ 100 ᱜᱟᱱ ᱮᱢᱟᱹᱧ ᱢᱮ, ᱟᱨ ᱦᱚᱨ ᱠᱷᱚᱨᱪᱟ? ᱢᱮᱥᱤᱱ ᱛᱮᱫᱚ ᱟᱞᱚᱢ ᱠᱟᱹᱯᱪᱤᱜᱼᱟ᱾ ᱟᱨ ᱦᱚᱨ ᱠᱷᱚᱨᱪᱟ? ᱪᱮᱫ ᱦᱚᱨ ᱠᱷᱚᱨᱪᱟ? ᱵᱟᱹᱧ ᱵᱩᱡᱮᱫ ᱢᱮᱭᱟ ᱵᱟᱝ? ᱤᱧ ᱦᱚᱸ ᱛᱷᱚᱨᱤᱧ ᱵᱩᱡᱮᱫ ᱢᱮ ᱜᱮᱭᱟ, ᱤᱧ ᱫᱚ ᱵᱟᱹᱧ ᱵᱩᱡᱮᱫ ᱢᱮᱭᱟ᱾ ᱪᱮᱫ ᱞᱟᱹᱜᱤᱫ ᱵᱟᱹᱲᱛᱤ ᱯᱚᱭᱥᱟᱢ ᱠᱚᱠᱚᱭ ᱠᱟᱱᱟ? ᱟᱨ ᱪᱮᱫ ᱞᱟᱹᱜᱤᱫ ᱟᱢ ᱫᱚ ᱵᱟᱹᱲᱛᱤ ᱯᱚᱭᱥᱟ ᱵᱟᱢ ᱮᱢᱚᱜ ᱠᱟᱱᱟ? ᱵᱟᱹᱧ ᱵᱩᱡᱮᱫ ᱢᱮᱭᱟ᱾ ᱤᱧ ᱦᱚᱸᱧ ᱵᱩᱡᱮᱫ ᱢᱮ ᱜᱮᱭᱟ᱾ ᱤᱧ ᱦᱚᱸᱧ ᱵᱩᱡᱮᱫ ᱢᱮ ᱜᱮᱭᱟ᱾ ᱤᱧ ᱦᱚᱸᱧ ᱵᱩᱡᱮᱫ ᱢᱮ ᱜᱮᱭᱟ᱾ ᱪᱮᱫᱟᱜ ᱵᱚᱞᱮ ᱟᱢ ᱫᱚ ᱵᱚᱞᱮ ᱚᱸᱰᱮ, ᱟᱪᱪᱷᱟ, 30 ᱴᱟᱠᱟ ᱠᱚ ᱦᱟᱛᱟᱣᱟ, ᱴᱷᱤᱠ ᱜᱮᱭᱟ, 10 ᱴᱟᱠᱟ ᱜᱮ ᱢᱚᱴᱷᱮ ᱵᱟᱹᱲᱛᱤ ᱫᱚᱢ ᱮᱢᱟᱹᱧ ᱠᱟᱱᱟ? ᱵᱟᱹᱧ ᱵᱩᱡᱮᱫ ᱢᱮᱭᱟ, ᱡᱚᱛᱚᱧ ᱵᱩᱡᱮᱫ ᱢᱮᱭᱟ᱾ ᱤᱧ ᱦᱚᱸ ᱡᱚᱛᱚ ᱜᱤᱧ ᱵᱩᱡᱮᱫ ᱢᱮᱭᱟ᱾ ᱟᱨ ᱤᱧ ᱫᱚ ᱵᱟᱹᱧ ᱵᱩᱡᱮᱫ ᱢᱮᱭᱟ? ᱤᱧ ᱪᱮᱫ ᱞᱟᱹᱜᱤᱫ ᱮᱢ ᱠᱚᱠᱚᱭ ᱠᱟᱱᱟ ᱰᱷᱮᱨ ᱯᱚᱭᱥᱟ? ᱪᱮᱫ ᱞᱟᱹᱜᱤᱫ ᱵᱟᱢ ᱮᱢᱚᱜ ᱠᱟᱱᱟ ᱰᱷᱮᱨ ᱯᱚᱭᱥᱟ? ᱤᱧ ᱫᱚ ᱵᱟᱹᱧ ᱵᱩᱡᱷᱟᱹᱣᱮᱫ ᱢᱮᱭᱟ, ᱵᱩᱡᱮᱫ ᱢᱮ ᱜᱤᱭᱟᱹᱧ᱾ ᱟᱢ ᱦᱚᱸᱧ ᱵᱩᱡᱮᱫ ᱢᱮ ᱜᱮᱭᱟ᱾ ᱤᱧ ᱦᱚᱸ ᱟᱢᱤᱧ ᱵᱩᱡᱮᱫ ᱢᱮ ᱜᱮᱭᱟ᱾ ᱯᱚᱭᱥᱟᱭ ᱠᱚᱠᱚᱭ ᱠᱟᱱᱟ ᱰᱷᱮᱨ ᱧᱚᱜ᱾ ᱯᱚᱭᱥᱟ ᱵᱟᱭ ᱮᱢᱚᱜ ᱠᱟᱱᱟ ᱰᱷᱮᱨ ᱧᱚᱜ, ᱵᱟᱹᱧ ᱵᱩᱡᱷᱟᱹᱣᱮᱫ ᱢᱮᱭᱟ᱾ ᱟᱨ ᱟᱢ ᱫᱚ ᱵᱟᱹᱧ ᱵᱩᱡᱮᱫ ᱢᱮᱭᱟ᱾ ᱟᱨ ᱤᱧ ᱫᱚ ᱟᱢ ᱫᱚ ᱵᱟᱹᱧ ᱵᱩᱡᱮᱫ ᱢᱮᱭᱟ᱾ ᱪᱮᱫ ᱞᱟᱹᱜᱤᱫ ᱰᱷᱮᱨ ᱯᱚᱭᱥᱟᱢ ᱠᱚᱠᱚᱭ ᱠᱟᱱᱟ? ᱪᱮᱫ ᱞᱟᱹᱜᱤᱫ ᱰᱷᱮᱨ ᱯᱚᱭᱥᱟ ᱵᱟᱢ ᱮᱢᱚᱜ ᱠᱟᱱᱟ? ᱵᱟᱹᱧ ᱵᱩᱡᱮᱫ ᱢᱮᱭᱟ᱾ ᱪᱟᱞᱟᱜ ᱢᱮ, ᱠᱟᱹᱯᱪᱤ ᱢᱮ ᱫᱩ᱾ ᱠᱟᱹᱯᱪᱤᱜ ᱜᱤᱭᱟᱹᱧ, ᱠᱟᱹᱯᱪᱤᱜ ᱜᱤᱭᱟᱹᱧ᱾ ᱠᱟᱹᱯᱪᱤ ᱦᱤᱡᱩᱜ ᱢᱮ ᱫᱩ᱾ ᱦᱤᱨᱠᱷᱟᱹ ᱜᱮᱢ ᱧᱮᱞᱚᱜ ᱠᱟᱱᱟ ᱮᱱᱛᱮ᱾ ᱤᱫᱨᱤ ᱦᱚᱪᱚ ᱢᱮᱭᱟ᱾ ᱤᱫᱨᱤ ᱦᱚᱪᱚ ᱢᱮᱭᱟ᱾ ᱤᱧ ᱫᱚ ᱵᱟᱹᱧ ᱤᱫᱨᱤᱜ ᱠᱟᱱᱟ᱾ ᱟᱨ ᱤᱧ ᱫᱚ ᱵᱟᱹᱧ ᱤᱫᱨᱤᱜ ᱠᱟᱱᱟ᱾ ᱟᱢ ᱦᱚᱸᱛᱚ ᱪᱮᱫ ᱞᱮᱠᱟᱢ ᱧᱮᱞᱚᱜ ᱠᱟᱱᱟ? ᱦᱚᱲ ᱦᱚᱲ ᱦᱚᱸ ᱵᱟᱢ ᱧᱮᱞᱚᱜ ᱠᱟᱱᱟ᱾ ᱦᱮᱸ, ᱫᱤᱠᱩ ᱞᱮᱠᱟᱧ ᱧᱮᱞᱚᱜ ᱠᱟᱱᱟ᱾ ᱦᱮᱸ? ᱫᱤᱠᱩ ᱞᱮᱠᱟ᱾ ᱩᱵ ᱧᱮᱞ ᱛᱟᱢ᱾ ᱤᱧ ᱫᱚᱧ ᱧᱮᱞᱮᱫ ᱠᱟᱱ ᱛᱟᱦᱮᱱᱟ, ᱤᱧ ᱫᱚᱧ ᱟᱹᱥᱤ ᱵᱟᱲᱟᱜ ᱠᱟᱱᱛᱮ ᱟᱢᱮᱢ ᱧᱮᱞ ᱮᱫᱟ᱾ ᱢᱟᱱᱮ ᱪᱮᱫ ᱠᱟᱱᱟ ᱢᱟᱱᱮ? ᱟᱞᱚᱢ ᱨᱟᱪᱟᱜᱤᱧᱟ ᱟᱫᱚ᱾ ᱰᱷᱮᱨ ᱢᱟᱨᱟᱝ ᱛᱤ ᱤᱭᱟᱹ ᱡᱷᱟᱹᱞᱚᱜ ᱠᱟᱱ ᱛᱟᱢᱟ ᱩᱵ ᱨᱟᱪᱟ᱾ ᱟᱢ ᱫᱚ ᱤᱧ ᱦᱚᱸᱢ ᱞᱟᱡᱟ ᱯᱟᱲᱟ ᱦᱚᱪᱚᱧᱟ ᱟᱢ᱾ ᱪᱤᱠᱟᱢ ᱞᱟᱡᱟ ᱠᱟᱛᱷᱟ ᱜᱮ ᱵᱟᱢ ᱟᱸᱡᱚᱢ ᱮᱫᱟ᱾ ᱟᱢ ᱫᱚ ᱟᱞᱚᱢ ᱪᱟᱞᱟᱜᱼᱟ᱾ ᱚ ᱦᱚ ᱦᱚ᱾ ᱟᱞᱚᱢ ᱪᱟᱞᱟᱜᱼᱟ᱾ ᱤᱭᱟᱹ, ᱵᱟᱞᱟ ᱠᱩᱲᱤ ᱛᱟᱠᱚ ᱠᱚ ᱨᱟᱪᱟᱜ ᱢᱮᱭᱟ ᱵᱟᱝ? ᱛᱚᱵᱮ, ᱛᱚᱵᱮ, ᱛᱚᱵᱮ᱾ ᱚᱱᱮ ᱪᱚᱢ, ᱚᱱᱟ ᱞᱟᱹᱜᱤᱫ ᱚᱱᱮ ᱪᱚᱢ ᱫᱚᱦᱚᱭᱮᱫᱟ᱾ ᱵᱩᱡᱷᱟᱹᱣᱮᱫ ᱠᱟᱱ ᱜᱮ᱾ ᱡᱚᱨ ᱢᱚᱴ ᱴᱷᱮᱞᱟᱣ ᱵᱟᱲᱟᱭᱮᱢ ᱠᱟᱹᱯᱪᱤ ᱦᱚᱪᱚ ᱞᱟᱹᱜᱤᱫ᱾ ᱟᱪᱪᱷᱟᱧ ᱠᱟᱹᱯᱪᱤ ᱦᱤᱡᱩᱜ᱾ ᱠᱟᱹᱯᱪᱤ ᱦᱤᱡᱩᱜ ᱟᱹᱧ, ᱟᱞᱚᱢ ᱴᱷᱮᱞᱟᱣ ᱵᱟᱲᱟᱭᱤᱧᱟ, ᱡᱚᱨ ᱢᱚᱴ ᱟᱞᱚᱢ ᱴᱷᱮᱞᱟᱣ ᱵᱟᱲᱟᱭᱤᱧᱟ᱾ ᱟᱨ ᱪᱮᱫ ᱞᱮᱠᱟᱢ ᱧᱮᱞᱚᱜ ᱠᱟᱱᱟ? ᱢᱟᱥᱮ, ᱢᱟᱥᱮ᱾ ᱢᱟᱥᱮ, ᱢᱟᱥᱮ᱾ ᱪᱮᱫ ᱞᱮᱠᱟᱧ ᱧᱮᱞᱚᱜ ᱠᱟᱱᱟ? ᱢᱟᱥᱮ, ᱢᱟᱥᱮ᱾ ᱪᱷᱤ, ᱪᱷᱤ, ᱪᱷᱤ᱾ ᱮᱫᱽᱨᱮ ᱦᱚᱪᱚ ᱢᱮᱭᱟᱭ ᱠᱚ᱾ ᱮᱫᱽᱨᱮ ᱦᱚᱪᱚ ᱢᱮᱭᱟ᱾ ᱟᱢ ᱫᱚ ᱵᱟᱢ ᱮᱫᱽᱨᱮ ᱦᱚᱪᱚᱭᱤᱫᱤᱧ ᱠᱟᱱᱟ? ᱤᱧ ᱮᱫᱽᱨᱮ ᱪᱟᱞᱟᱜ ᱢᱮ ᱦᱚᱪᱚ ᱫᱩ᱾ ᱢᱚᱴᱷᱮ 40 ᱴᱟᱠᱟᱢ ᱮᱢ ᱠᱟᱹᱫᱤᱧᱟ, ᱱᱚᱣᱟ ᱠᱷᱟᱹᱛᱤᱨ ᱛᱮ ᱛᱮᱜᱮᱡ ᱛᱮᱜᱮᱡ ᱤᱧ ᱠᱩᱞ ᱠᱟᱹᱧ ᱠᱟᱱᱟ ᱠᱟᱹᱯᱪᱤ᱾ ᱤᱱᱟᱹ ᱛᱮᱜᱮ ᱠᱟᱹᱯᱪᱤ ᱦᱤᱡᱩᱜ ᱢᱮ᱾ ᱱᱤᱭᱟᱹ ᱛᱮᱜᱮᱧ ᱠᱟᱹᱯᱪᱤ ᱦᱤᱡᱩᱜᱼᱟ᱾ ᱵᱟᱹᱲᱛᱤ ᱯᱚᱭᱥᱟᱢ ᱠᱚᱠᱚᱭ᱾ ᱵᱟᱹᱧ ᱵᱩᱡᱮᱫ᱾ ᱵᱟᱹᱧ ᱵᱩᱡᱮᱫ ᱢᱮᱭᱟ, ᱟᱢ ᱫᱚ ᱵᱟᱹᱲᱛᱤ ᱯᱚᱭᱥᱟ ᱵᱟᱢ ᱤᱢᱟᱹᱧ ᱠᱟᱱ, ᱵᱟᱹᱧ ᱵᱩᱡᱮᱫ ᱟᱢ ᱫᱚ ᱢᱮᱭᱟ᱾ ᱵᱟᱹᱧ ᱵᱩᱡᱮᱫ ᱢᱮᱭᱟ, ᱪᱮᱫ ᱞᱟᱹᱜᱤᱫ ᱮᱢ ᱠᱚᱠᱚᱭ ᱠᱟᱱᱟ ᱵᱟᱹᱲᱛᱤ ᱯᱚᱭᱥᱟ? ᱟᱢ ᱫᱚ ᱵᱟᱹᱧ ᱵᱩᱡᱮᱫ ᱢᱮᱭᱟ, ᱪᱮᱫ ᱞᱟᱹᱜᱤᱫ ᱵᱟᱹᱲᱛᱤ ᱯᱚᱭᱥᱟ ᱵᱟᱢ ᱤᱢᱟᱹᱧ ᱠᱟᱱᱟ, ᱵᱟᱹᱧ ᱵᱩᱡᱮᱫ ᱢᱮᱭᱟ᱾ ᱨᱚᱲ ᱦᱚᱪᱚ ᱢᱮᱭᱟ᱾ ᱨᱚᱲ ᱦᱚᱪᱚ᱾ ᱟᱢ ᱫᱚ ᱵᱟᱢ ᱨᱚᱲ ᱦᱚᱪᱚᱭ᱾ 40 ᱴᱟᱠᱟ ᱛᱮ ᱠᱟᱹᱯᱪᱤ ᱦᱚᱪᱚᱭᱤᱧᱟ, ᱟᱨ ᱠᱟᱹᱯᱪᱤ ᱫᱚ ᱪᱤᱠᱟ ᱜᱮᱭᱟ? ᱪᱟᱞᱟᱜ ᱠᱟᱹᱱᱟᱹᱧ᱾ ᱪᱮᱫ ᱨᱚᱲ ᱠᱤᱫᱤᱧᱟ? ᱞᱟᱸᱫᱟ ᱠᱤᱫᱤᱧᱟ, ᱴᱚᱭᱟ ᱠᱤᱫᱤᱧ᱾ ᱟᱨᱦᱚᱸ ᱴᱚᱭᱟᱢ ᱢᱮᱛᱟᱹᱧᱟ, ᱟᱨᱦᱚᱸ ᱴᱚᱭᱟᱢ ᱢᱮᱛᱟᱹᱧᱟ᱾ ᱩᱞᱴᱟᱹ ᱯᱩᱞᱴᱟᱹ ᱫᱚ ᱪᱮᱫ ᱮᱢ ᱨᱚᱲ ᱫᱟ? ᱩᱞᱴᱟᱹ ᱯᱩᱞᱴᱟᱹᱧ ᱨᱚᱲ ᱫᱟ, ᱨᱟᱸᱜᱟᱣ ᱦᱚᱪᱚᱭᱤᱧ ᱠᱟᱱᱟᱢ, ᱟᱢ ᱫᱚᱢ ᱞᱟᱸᱫᱟ ᱦᱚᱪᱚᱣᱟᱜ ᱠᱟᱱᱟ᱾ ᱯᱟᱜᱽᱞᱟ ᱥᱮ ᱪᱮᱫ? ᱟᱨᱦᱚᱸ ᱯᱟᱜᱽᱞᱟᱢ ᱢᱮᱛᱟᱹᱧᱟ, ᱯᱟᱜᱽᱞᱟᱢ ᱢᱮᱛᱟᱹᱧᱟ᱾ ᱦᱮᱸ? ᱪᱮᱫ ᱚᱱᱠᱟ ᱫᱚᱢ ᱢᱮᱱᱫᱟ? 40 ᱴᱟᱠᱟᱧ ᱮᱢ ᱠᱟᱢᱟ, 40 ᱴᱟᱠᱟ ᱛᱤᱧ ᱠᱟᱹᱯᱪᱤ ᱠᱮᱫ ᱢᱮᱭᱟ, ᱵᱚᱠᱟ ᱪᱷᱩᱴᱤ᱾ ᱠᱟᱹᱯᱪᱤ ᱠᱩᱞ ᱠᱟᱭ ᱠᱟᱱ ᱠᱷᱟᱱ᱾ ᱪᱟᱞᱟᱜ ᱠᱟᱹᱱᱟᱹᱧ᱾ ᱵᱩᱲᱩ ᱵᱩᱲᱩ᱾ ᱥᱮᱛᱟ ᱠᱚᱨᱮᱧ ᱵᱷᱩᱜᱟᱹᱜ᱾ ᱪᱟᱞᱟᱜ ᱢᱮ᱾ ᱟᱨᱦᱚᱸ ᱯᱟᱜᱽᱞᱟᱢ ᱢᱮᱛᱟᱹᱧᱟ᱾ ᱩᱞᱴᱟᱹ ᱯᱩᱞᱴᱟᱹ᱾ ᱟᱨᱦᱚᱸᱢ ᱨᱟᱸᱜᱟᱣ ᱦᱚᱪᱚᱭᱤᱫᱤᱧ ᱠᱟᱱᱟ᱾ ᱪᱟᱞᱟᱜ ᱠᱟᱹᱱᱟᱹᱧ᱾ ᱚᱠᱟᱢ ᱧᱮᱞᱚᱜ ᱠᱟᱱᱟ? ᱪᱮᱫ ᱞᱮᱠᱟᱧ ᱧᱮᱞᱚᱜ ᱠᱟᱱᱟ? ᱪᱮᱫ ᱞᱮᱠᱟᱧ ᱧᱮᱞᱚᱜ ᱠᱟᱱᱟ? ᱧᱮᱞᱚᱜ ᱢᱮ ᱥᱮ, ᱪᱟᱞᱟᱜ ᱢᱮ ᱮᱱᱛᱮ᱾ ᱟᱹᱨᱥᱤ ᱨᱮ ᱚᱸᱰᱮ ᱧᱮᱞᱚᱜ ᱢᱮ᱾ ᱦᱮᱸ, ᱟᱪᱪᱷᱟ᱾ ᱯᱟᱹᱦᱤᱞ ᱧᱮᱞ ᱞᱟᱦᱟᱜ ᱢᱮ, ᱟᱫᱚ ᱦᱮᱸ᱾ ᱤᱭᱟᱹ ᱠᱟᱹᱯᱪᱤᱜ ᱢᱮ᱾ ᱴᱷᱤᱠ᱾ ᱦᱳᱭ᱾ ᱦᱮᱸ᱾ ᱨᱟᱸᱜᱟᱣ ᱦᱚᱪᱚᱭᱤᱧᱟ᱾ ᱟᱢ ᱫᱚ ᱵᱟᱢ ᱨᱟᱸᱜᱟᱣ ᱦᱚᱪᱚᱭᱤᱧ ᱠᱟᱱᱟ? ᱦᱮᱸ? ᱡᱚᱨᱢᱚᱴ ᱠᱩᱞ ᱵᱟᱲᱟᱭᱮᱢ, ᱡᱚᱨᱢᱚᱴ᱾ ᱱᱩᱭ ᱵᱟᱵᱟ ᱦᱚᱲ ᱫᱚ ᱡᱚᱨᱢᱚᱴ ᱠᱩᱞ ᱵᱟᱲᱟᱭᱮᱢ, ᱠᱟᱹᱯᱪᱤᱜ ᱞᱟᱜᱟ᱾ ᱟᱹᱲᱤᱥ ᱜᱮᱢ ᱧᱮᱞ ᱠᱮᱭᱟ, ᱟᱹᱲᱤᱥ ᱜᱮ᱾ ᱪᱮᱫ ᱞᱟᱹᱜᱤᱫ ᱟᱨᱮ ᱠᱚᱠᱚᱭ ᱠᱟᱱᱟ? ᱤᱭᱟᱹ, ᱯᱟᱭᱥᱟ ᱵᱟᱹᱲᱛᱤ ᱛᱮ ᱵᱚᱞᱮ, ᱵᱟᱹᱲᱛᱤ ᱛᱮ ᱵᱚᱞᱮ ᱤᱢᱟᱹᱧ ᱢᱮ᱾ ᱵᱟᱹᱧ ᱵᱩᱡᱤ ᱠᱟᱱ᱾ ᱟᱡ ᱫᱚ ᱵᱚᱞᱮ ᱵᱟᱹᱧ ᱵᱩᱡᱤ ᱠᱟᱱᱟ᱾ ᱪᱮᱫ ᱞᱟᱹᱜᱤᱫ ᱮ ᱠᱚᱠᱚᱭ ᱠᱟᱱᱟ ᱵᱟᱹᱲᱛᱤ ᱯᱟᱭᱥᱟ? ᱦᱮᱸ? 40-50 ᱛᱮᱫᱚ ᱵᱚᱞᱮ ᱠᱟᱵᱽᱡᱤ ᱵᱟᱝ ᱦᱩᱭᱩᱜ ᱛᱟᱭᱟ᱾ ᱮ, ᱟᱢ ᱞᱮᱠᱟᱱ ᱵᱟᱵᱟ ᱮᱢᱟᱢᱟᱞᱟᱝ ᱦᱟᱸᱜ, ᱫᱮᱵᱚ ᱟᱢᱟᱞᱟᱝ ᱯᱟᱭᱥᱟ᱾ 40 ᱴᱟᱠᱟ ᱯᱚᱭᱥᱟ ᱮᱢ ᱠᱟᱣᱫᱤᱧᱟ ᱤᱧ ᱵᱟᱹᱦᱩ ᱠᱟᱹᱴᱤᱡ ᱞᱟᱹᱜᱤᱫ, ᱟᱨ ᱰᱷᱮᱨ ᱧᱚᱜ ᱯᱚᱭᱥᱟ ᱢᱟ ᱵᱟᱭ ᱮᱢᱟᱹᱧ ᱠᱟᱱᱟ᱾ ᱦᱚᱞᱟ ᱦᱟᱺᱰᱤᱧ ᱧᱩ ᱞᱮᱫᱟ, ᱛᱮᱦᱮᱧ ᱢᱚᱡᱽ ᱵᱟᱹᱧ ᱟᱹᱭᱠᱟᱹᱣᱟ᱾ ᱦᱟᱺᱰᱤ ᱧᱩᱧᱩ ᱦᱚᱲ ᱜᱮ ᱛᱷᱚᱲᱮᱢ ᱵᱟᱲᱟᱭᱟ ᱡᱤ, ᱞᱟᱦᱟ ᱦᱤᱞᱳᱜ ᱦᱟᱺᱰᱤᱢ ᱧᱩᱭᱟ, ᱫᱚᱥᱟᱨ ᱦᱤᱞᱳᱜ ᱪᱮᱫ ᱞᱮᱠᱟ ᱟᱹᱭᱠᱟᱹᱜᱼᱟ? ᱦᱟᱺᱰᱤ ᱧᱩᱧᱩ ᱦᱚᱲ ᱜᱮ ᱛᱚ ᱱᱚᱣᱟ ᱫᱚᱠᱚ ᱵᱟᱰᱟᱭ ᱫᱟᱲᱮᱭᱟᱜᱼᱟ᱾ ᱦᱮᱸ, ᱠᱟᱱᱟ ᱥᱮ ᱵᱟᱝ? ᱦᱚᱞᱟ ᱦᱟᱺᱰᱤᱧ ᱧᱩ ᱞᱮᱫᱟ, ᱛᱮᱦᱮᱧ ᱵᱟᱹᱧ ᱧᱩ ᱞᱮᱠᱷᱟᱱ ᱪᱮᱫ ᱞᱮᱠᱟ, ᱵᱟᱢ ᱜᱚᱡᱚᱜᱼᱟ ᱭᱟ? ᱢᱟᱛᱷᱟ ᱠᱷᱟᱨᱟᱯ᱾ ᱠᱟᱹᱯᱪᱤ ᱵᱟᱞᱟ ᱠᱩᱲᱤ ᱛᱟᱠᱚ ᱱᱟᱦᱟᱜ ᱠᱚ ᱦᱤᱡᱩᱜᱼᱟ ᱵᱚᱞᱮ, ᱵᱟᱞᱟ ᱠᱚᱲᱟ ᱛᱟᱠᱚ ᱫᱩᱲᱩᱵ ᱧᱟᱯᱟᱢ ᱞᱮ ᱫᱚᱦᱚ ᱠᱟᱫᱟ, ᱵᱟᱞᱟᱭᱟ ᱥᱟᱠᱟᱭᱟ ᱫᱩᱲᱩᱵ ᱧᱟᱯᱟᱢ᱾ ᱟᱫᱚ ᱢᱮᱱᱫᱟ, "ᱠᱟᱹᱯᱪᱤ ᱥᱟᱯᱷᱟ ᱦᱤᱡᱩᱜ ᱢᱮ᱾" ᱵᱚᱦᱚᱜ ᱫᱚ ᱪᱤᱠᱟᱹᱭᱮᱫ ᱢᱮᱭᱟ? ᱵᱚᱦᱚᱜ, ᱚ, ᱫᱤᱥᱟᱹ ᱠᱤᱫᱟᱹᱧ ᱭᱟ᱾ ᱜᱟᱯᱟ ᱢᱟ ᱵᱟᱝ, ᱢᱮᱭᱟᱝ ᱱᱟᱦᱟᱜ ᱱᱟᱨᱛᱟ ᱦᱩᱭᱩᱜ᱾ ᱢᱩᱱᱰᱨᱤ ᱛᱟᱠᱚ ᱨᱮᱱ ᱜᱤᱫᱽᱨᱟᱹ ᱦᱩᱭ ᱟᱠᱟᱱ, ᱩᱱᱨᱮ ᱱᱟᱦᱟᱜ ᱱᱟᱹᱣ ᱢᱟᱭ ᱦᱤᱡᱩᱜ ᱜᱮ, ᱠᱟᱹᱯᱪᱤ ᱟᱹᱧ ᱩᱱᱨᱮ᱾ ᱦᱮᱸ, ᱟᱨ ᱱᱚᱣᱟ ᱠᱷᱟᱴᱚ ᱢᱚᱝᱜᱚᱞ ᱵᱟᱝ, ᱚᱱᱟ ᱡᱤᱞᱤᱧ ᱢᱚᱝᱜᱚᱞ ᱵᱟᱝ, ᱦᱟᱸᱰᱮ ᱵᱷᱚᱡᱽ ᱢᱮᱱᱟᱜ ᱵᱷᱟᱸᱰᱟᱱ, ᱩᱱᱨᱮ ᱢᱟ ᱱᱟᱹᱣ ᱢᱟᱭ ᱦᱤᱡᱩᱜ ᱜᱮ, ᱩᱱᱨᱮᱧ ᱠᱟᱹᱯᱪᱤᱜᱼᱟ᱾ ᱱᱚᱣᱟ ᱫᱚᱧ ᱢᱟᱨᱟᱣ ᱞᱮᱜᱮ᱾ ᱢᱟᱛᱷᱟ ᱠᱷᱟᱨᱟᱯ᱾ ᱢᱟ ᱱᱟᱦᱟᱜ ᱛᱟᱭᱚᱢ ᱛᱮ ᱦᱮᱡ ᱠᱟᱛᱮ ᱫᱚ ᱪᱤᱠᱟᱹ ᱢᱮᱭᱟ? ᱪᱤᱠᱟᱹᱭᱤᱧᱟᱭ ᱦᱟ? ᱧᱩ ᱞᱟᱹᱜᱤᱫ ᱦᱚᱞᱟ ᱢᱚᱡᱽ ᱵᱟᱹᱧ ᱟᱹᱭᱠᱟᱹᱣ ᱠᱟᱫᱟ᱾ ᱦᱚᱞᱟ ᱧᱩ ᱞᱮᱫᱟ, ᱛᱮᱦᱮᱧ ᱢᱚᱡᱽ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱚᱡᱽ ᱵᱟᱹᱧ ᱵᱩᱡᱷᱟᱹᱣ ᱫᱟ, ᱛᱷᱟᱨ ᱛᱷᱟᱨᱤᱧ ᱟᱹᱭᱠᱟᱹᱣᱟ᱾ ᱧᱩ ᱞᱟᱹᱜᱤᱫ ᱢᱟ ᱱᱟᱦᱟᱜ ᱱᱟᱨᱛᱟ ᱦᱤᱞᱳᱜ ᱤᱧ ᱠᱟᱹᱯᱪᱤᱜᱼᱟ, ᱟᱨ ᱵᱟᱝᱠᱷᱟᱱ ᱩᱱᱠᱩᱣᱟᱜ ᱵᱷᱚᱡᱽ ᱵᱷᱟᱸᱰᱟᱱ ᱦᱤᱞᱳᱜ ᱤᱧ ᱠᱟᱹᱯᱪᱤᱜᱼᱟ᱾ ᱱᱟᱹᱣ ᱢᱟᱭ ᱦᱤᱡᱩᱜ ᱜᱮ᱾ ᱵᱩᱡᱷᱟᱹᱣ ᱠᱮᱫᱟ? ᱪᱟᱞᱟᱣ ᱞᱮᱱ ᱜᱮ᱾ ᱱᱚᱣᱟ ᱛᱮᱫᱚ ᱱᱚᱣᱟ ᱛᱮ ᱧᱩ ᱞᱟᱹᱜᱤᱫ ᱢᱤᱫ ᱯᱟᱴ᱾ ᱢᱟ ᱱᱟᱦᱟᱜ ᱱᱟᱨᱛᱟ ᱨᱤᱧ ᱠᱟᱹᱯᱪᱤᱜ ᱜᱮᱭᱟ᱾ ᱠᱟᱹᱯᱪᱤ? ᱧᱩ ᱠᱮᱫᱟᱹᱧ ᱢᱤᱫ ᱩᱛᱟᱹᱨ, ᱛᱷᱚᱲᱟ ᱜᱟᱱ ᱡᱤᱣᱤ ᱨᱮ ᱥᱟᱱᱛᱤᱧ ᱵᱩᱡᱷᱟᱹᱣ ᱠᱮᱫᱟ᱾ ᱦᱮᱸ, ᱪᱟᱞᱟᱣ ᱞᱮᱱ ᱜᱤᱧ᱾ ᱛᱷᱚᱲᱟ ᱜᱟᱱ ᱡᱤᱣᱤ ᱨᱮ ᱥᱟᱱᱛᱤᱧ ᱵᱩᱡᱷᱟᱹᱣ ᱠᱮᱫᱟ᱾ ᱟᱹᱰᱤ ᱢᱚᱡᱽ ᱞᱩᱜᱩᱫ ᱜᱤᱧ ᱟᱹᱭᱠᱟᱹᱣ ᱮᱫᱟ ᱱᱚᱰᱮ᱾ ᱵᱟᱰᱟᱭᱟ ᱫᱩᱲᱩᱵ ᱧᱟᱯᱟᱢ ᱢᱮᱱᱟᱜ ᱛᱟᱞᱮᱭᱟ᱾ ᱥᱮᱨᱮᱧ ᱛᱷᱚᱨ ᱵᱟᱹᱧ ᱵᱟᱲᱟᱭᱟ, ᱵᱟᱰᱟᱭᱟ ᱥᱮᱨᱮᱧ᱾ ᱵᱟᱝ, ᱥᱮᱨᱮᱧ, ᱵᱚᱞᱮ ᱥᱮᱨᱮᱧ, ᱱᱤᱛᱤᱧ ᱥᱮᱨᱮᱧᱟ᱾ ᱩᱱ ᱦᱤᱞᱳᱜ ᱱᱟᱜ ᱤᱧ ᱥᱮᱨᱮᱧᱟ᱾ ᱜᱟᱰᱟ ᱟᱲᱮ ᱥᱟᱣᱲᱮ ᱜᱷᱟᱥ ᱵᱟᱵᱟ ᱛᱮᱜᱮ ᱥᱚᱸᱜᱮ ᱥᱤᱠᱟᱹᱨᱤᱭᱟᱹ᱾ ᱜᱟᱰᱟ ᱟᱲᱮ ᱥᱟᱣᱲᱮ ᱜᱷᱟᱥ ᱵᱟᱵᱟ ᱛᱮᱜᱮ ᱥᱚᱸᱜᱮ ᱥᱤᱠᱟᱹᱨᱤᱭᱟᱹ᱾ ᱚᱱᱮ ᱚᱱᱠᱟ ᱜᱮᱪᱚ ᱞᱟᱦᱟ ᱞᱟᱦᱟ ᱵᱟᱞᱟ ᱥᱟᱠᱟ ᱫᱩᱲᱩᱵ ᱧᱟᱯᱟᱢ ᱜᱟᱞᱢᱟᱨᱟᱣ᱾ ᱵᱚᱛᱚᱨ ᱜᱮᱭᱟ ᱥᱩᱸᱰᱤ ᱞᱟᱡᱟᱣ ᱜᱮᱭᱟ᱾ ᱟᱯᱮ ᱥᱮᱫ ᱜᱮ ᱠᱩᱞᱟᱹᱭᱮ ᱫᱟᱹᱲ ᱠᱮᱫᱟ ᱦᱳ᱾ ᱢᱟ ᱦᱳ ᱥᱩᱸᱰᱤ, ᱟᱯᱮ ᱥᱮᱫ ᱜᱮ ᱠᱩᱞᱟᱹᱭᱮ ᱫᱟᱹᱲ ᱠᱮᱫᱟ᱾ ᱱᱤᱛ ᱦᱚᱸ ᱠᱟᱹᱯᱪᱤ ᱠᱷᱚᱡ ᱵᱟᱭ ᱦᱤᱡᱩᱜ ᱠᱟᱱᱟ᱾ ᱪᱮᱫ ᱮ ᱪᱮᱠᱟᱭᱮᱫᱟ? ᱥᱮ ᱤᱱᱟᱹᱜ ᱜᱮ ᱵᱚᱞᱮ ᱵᱷᱤᱲ ᱜᱮᱭᱟ? ᱟᱹᱰᱤ ᱮᱱᱟᱱ ᱨᱮ ᱥᱮᱱ ᱟᱠᱟᱱ ᱫᱚ, ᱟᱨ ᱱᱤᱛ ᱦᱚᱸ ᱵᱟᱭ ᱦᱤᱡᱩᱜᱚᱜ ᱠᱟᱱᱟ᱾ ᱵᱟᱯ ᱨᱮ ᱵᱟᱯ, ᱱᱩᱭ ᱫᱚ ᱠᱟᱹᱯᱪᱤ ᱠᱩᱞ ᱠᱟᱫᱮ ᱠᱷᱟᱡ ᱥᱮᱱ ᱩᱨᱤᱡ ᱱᱟᱭ᱾ ᱢᱟ, ᱢᱤᱫ ᱵᱮᱞᱟ, ᱢᱤᱫ ᱵᱮᱞᱟᱭ ᱥᱮᱱ ᱠᱚᱜᱼᱟ᱾ ᱟᱫᱚ ᱱᱩᱭ ᱫᱚ ᱡᱟᱦᱟᱸᱴᱟᱜ ᱠᱟᱹᱢᱤ ᱫᱚ ᱵᱟᱭ ᱧᱮᱞ ᱴᱷᱤᱠᱟ᱾ ᱦᱟᱯᱮ ᱥᱮ, ᱚᱱᱛᱮ ᱠᱚᱭᱚᱜ ᱤᱧ ᱪᱟᱞᱟᱣ ᱞᱮᱱᱟ᱾ ᱟᱞᱮ ᱵᱮᱴᱟ ᱟᱡ ᱵᱟᱵᱟ ᱞᱮᱠᱟ ᱜᱮ ᱧᱮᱞᱚᱜ ᱠᱟᱱᱟ᱾ ᱦᱟᱹᱱᱤ ᱦᱟᱸᱰᱮ ᱜᱤᱛᱤᱡ ᱟᱠᱟᱱ ᱥᱤᱛᱩᱝ ᱨᱮ᱾ ᱩᱱᱤ ᱛᱮᱫ ᱠᱟᱱ ᱜᱮᱭᱟᱭ᱾ ᱠᱟᱹᱯᱪᱤ ᱞᱟᱹᱜᱤᱫ ᱯᱚᱭᱥᱟᱧ ᱮᱢᱟᱫᱮ ᱛᱟᱦᱮᱱᱟ᱾ ᱠᱟᱹᱯᱪᱤ ᱠᱟᱱᱟᱭ ᱥᱮ ᱵᱟᱭ ᱠᱟᱹᱯᱪᱤ? ᱮ, ᱵᱟᱭ ᱠᱟᱹᱯᱪᱤ ᱟᱠᱟᱱ᱾ ᱱᱩᱭ ᱫᱚ ᱧᱩ ᱠᱮᱫᱟᱭ, ᱚᱱᱟ ᱯᱚᱭᱥᱟ ᱛᱮᱜᱮ ᱧᱩ ᱠᱮᱫᱟ᱾ ᱦᱟᱯᱮᱧ ᱪᱟᱞᱟᱣ ᱞᱮᱱ ᱜᱮ, ᱮᱢᱟᱭ ᱠᱟᱹᱱᱟᱹᱧ᱾ ᱱᱩᱭ ᱵᱟᱵᱟ ᱦᱚᱲ ᱫᱚ ᱮᱠᱫᱚᱢ ᱟᱹᱠᱤᱞ ᱜᱮ ᱵᱟᱭ ᱟᱹᱠᱤᱞᱚᱜᱼᱟ᱾ ᱦᱟᱯᱮᱧ ᱪᱟᱞᱟᱣ ᱞᱮᱱ ᱜᱮ᱾ ᱦᱟᱨᱮ, ᱦᱟᱨᱮ, ᱪᱮᱫ ᱮᱢ ᱥᱟᱫᱟᱝ ᱠᱟᱱᱟ ᱱᱚᱰᱮ ᱫᱚ? ᱦᱮᱸ? ᱜᱚᱡ ᱮᱱᱟ ᱥᱮᱢ ᱪᱤᱠᱟᱹᱭᱮᱱᱟ? ᱳᱭ! ᱦᱮᱸ? ᱵᱮᱴᱟ, ᱟᱡ ᱵᱟᱵᱟ? ᱤᱧ ᱯᱚᱭᱥᱟᱧ ᱮᱢ ᱠᱟᱜ ᱢᱮ ᱜᱮᱭᱟ, ᱛᱤᱱᱟᱹᱜ ᱟᱢ? ᱛᱷᱚᱲᱟ ᱜᱟᱱᱤᱧ ᱵᱟᱹᱠᱤ ᱠᱟᱜ ᱢᱮᱭᱟ᱾ ᱢᱤᱫ ᱯᱟᱹᱴᱤᱧ ᱧᱩ ᱠᱟᱫᱟ, ᱯᱚᱭᱥᱟᱧ ᱮᱢ ᱠᱟᱜ ᱢᱮ ᱜᱮᱭᱟ᱾ ᱯᱚᱭᱥᱟᱧ ᱮᱢ ᱠᱟᱜ ᱢᱮ ᱜᱮᱭᱟ, ᱟᱞᱚᱢ ᱚᱱᱠᱟᱧᱟ᱾ ᱪᱤᱞᱤ ᱟᱭᱳᱢ ᱢᱮᱛᱟᱭ ᱠᱟᱱᱟ ᱚᱱᱠᱟ ᱫᱚ? ᱦᱮᱸ? ᱪᱮᱫ? ᱟᱢ ᱨᱮᱱ ᱟᱭᱳ ᱠᱟᱹᱱᱟᱹᱧ, ᱵᱟᱢ ᱧᱮᱞ ᱴᱷᱤᱠᱤᱧ ᱠᱟᱱᱟ? ᱢᱮᱫ ᱫᱚ ᱠᱟᱬᱟ ᱟᱠᱟᱱ ᱛᱟᱢᱟ᱾ ᱯᱚᱭᱥᱟᱧ ᱮᱢ ᱠᱟᱜ ᱢᱮ ᱜᱮᱭᱟ, ᱪᱮᱫ ᱮᱢ ᱵᱩᱡᱷᱟᱹᱣ ᱠᱮᱫᱟ, ᱦᱮᱸ? ᱚᱠᱟᱨᱮ ᱦᱟᱺᱰᱤ ᱧᱩ ᱠᱮᱫᱟ ᱩᱱᱤ ᱟᱭᱳ ᱡᱟᱹᱱᱤᱡ ᱫᱤᱥᱟᱹᱭ ᱜᱮᱭᱟ᱾ ᱟᱢ ᱫᱚ ᱚᱠᱟᱛᱮᱧ ᱠᱩᱞ ᱠᱟᱜ ᱢᱮᱭᱟ? ᱦᱮᱸ? ᱦᱮᱸ? ᱠᱟᱹᱯᱪᱤᱧ ᱠᱩᱞ ᱠᱟᱜ ᱢᱮ ᱛᱟᱦᱮᱱᱟ? ᱚᱠᱟᱨᱮᱢ ᱠᱟᱹᱯᱪᱤ ᱞᱮᱱᱟ? ᱱᱚᱜᱼᱚᱭ ᱛᱟᱢ ᱩᱵ ᱢᱟ᱾ ᱚᱠᱚᱭ ᱠᱟᱱᱟᱢ ᱟᱢ? ᱟᱢ ᱚᱠᱚᱭᱮᱢ ᱨᱚᱲ? ᱚᱠᱚᱭ ᱠᱟᱱᱟᱢ? ᱯᱚᱭᱥᱟᱢ ᱚᱠᱟ ᱠᱮᱫᱟ? ᱯᱚᱭᱥᱟᱧ ᱮᱢᱟᱜ ᱢᱮ ᱛᱟᱦᱮᱱ ᱠᱟᱹᱯᱪᱤ ᱞᱟᱹᱜᱤᱫ᱾ ᱤᱧ ᱮᱢ ᱠᱟᱜ ᱢᱮᱭᱟ ᱡᱮ, ᱩᱫᱷᱟᱹᱨ ᱵᱟᱹᱱᱩᱜᱼᱟ, ᱮᱢ ᱠᱟᱜ ᱢᱮᱭᱟ, ᱯᱚᱭᱥᱟᱧ ᱮᱢ ᱠᱟᱜ ᱢᱮᱭᱟ, ᱱᱤᱛ ᱜᱮ ᱮᱢ ᱠᱟᱜ ᱱᱩᱭ ᱵᱟᱵᱟ ᱦᱚᱲ ᱫᱚᱢ ᱫᱟᱞ ᱯᱷᱟᱨᱱᱟᱣ ᱮᱭᱟ ᱥᱮ ᱪᱮᱫ? ᱮᱢ ᱫᱟᱲᱮᱭᱟᱜᱼᱟ, ᱯᱚᱭᱥᱟᱧ ᱮᱢ ᱠᱟᱜ ᱢᱮᱭᱟ᱾ ᱮᱴᱟᱜ ᱮᱴᱟᱜ ᱨᱮ ᱨᱚᱲ ᱠᱟᱱᱟ, ᱚᱱᱟ ᱞᱟᱹᱜᱤᱫ ᱯᱚᱭᱥᱟᱢ ᱠᱚᱭ ᱠᱤᱫᱤᱧᱟ, ᱚᱱᱟ ᱞᱟᱹᱜᱤᱫ ᱟᱨᱦᱚᱸ ᱢᱮᱱᱫᱟ ᱵᱟᱹᱲᱛᱤ ᱛᱮ ᱮᱢᱟᱹᱧ ᱢᱮ᱾ ᱵᱟᱹᱧ ᱵᱩᱡᱮᱫ ᱢᱮᱭᱟ ᱱᱚᱜᱼᱚ ᱱᱚᱣᱟ ᱞᱟᱹᱜᱤᱫ᱾ ᱦᱮᱸ? ᱦᱮᱸ? ᱚᱠᱚᱭ ᱠᱟᱱᱟ ᱯᱮᱭᱟ? ᱚᱠᱚᱭ? ᱡᱩᱫᱤ ᱩᱱᱠᱩ ᱚᱠᱚᱭ ᱠᱟᱹᱱᱟᱹᱧ? ᱵᱟᱢ ᱧᱮᱞ ᱴᱷᱤᱠᱤᱧ ᱠᱟᱱᱟ? ᱚ, ᱢᱤᱫᱴᱟᱜ ᱜᱮ ᱦᱮᱡ ᱮᱱ ᱛᱟᱞᱟᱝᱟ, ᱢᱤᱫᱴᱟᱜ ᱜᱮ ᱦᱮᱡ ᱮᱱ ᱛᱟᱞᱟᱝᱟ᱾ ᱵᱟᱢ ᱧᱮᱞ ᱴᱷᱤᱠᱤᱧ ᱠᱟᱱᱟ? ᱦᱮᱸ, ᱧᱮᱞ ᱴᱷᱤᱠ, ᱧᱮᱞ ᱴᱷᱤᱠ᱾ ᱚᱠᱟᱨᱮᱢ ᱠᱟᱹᱯᱪᱤ ᱞᱮᱱᱟ, ᱠᱟᱹᱯᱪᱤ? ᱦᱮᱸ? ᱠᱟᱹᱯᱪᱤ? ᱠᱟᱹᱯᱪᱤ? ᱦᱮᱸ? ᱮᱱᱟᱱ ᱨᱮᱢ ᱥᱮᱱ ᱟᱠᱟᱱ? ᱮᱱᱟᱱ ᱨᱮᱧ ᱥᱮᱱ ᱟᱠᱟᱱᱟ? ᱚ, ᱠᱟᱹᱯᱪᱤ᱾ ᱧᱮᱞ ᱢᱮ᱾ ᱩᱱᱤ ᱵᱩᱡᱷᱟᱹᱣ ᱫᱟ᱾ ᱟᱨᱮ, ᱟᱢ ᱫᱚ ᱮᱠᱫᱚᱢ ᱩᱱᱠᱩ ᱵᱟᱞᱟ ᱠᱚᱲᱟ ᱛᱟᱠᱚ ᱠᱚ ᱦᱤᱡᱩᱜᱼᱟ, ᱟᱨ ᱟᱢ ᱫᱚ ᱵᱟᱢ ᱠᱟᱹᱯᱪᱤ ᱞᱮᱱᱟ? ᱢᱟᱥᱮ, ᱢᱟᱥᱮ᱾ ᱟᱢ ᱫᱚ ᱮᱠᱫᱚᱢ ᱞᱟᱡᱟ ᱯᱟᱲᱟ ᱦᱚᱪᱚ ᱠᱤᱫᱤᱧᱟ ᱟᱢ ᱫᱚ᱾ ᱞᱟᱡᱟ ᱯᱟᱲᱟ ᱦᱚᱪᱚ ᱠᱮᱫ ᱢᱮᱭᱟ? ᱟᱨ ᱯᱚᱭᱥᱟ ᱫᱚᱢ ᱪᱟᱵᱟ ᱠᱮᱫᱟ᱾ ᱯᱚᱭᱥᱟ? ᱩᱵ ᱦᱚᱸ ᱵᱟᱢ ᱠᱟᱹᱢᱪᱤ ᱞᱮᱱ᱾ ᱢᱩᱱᱰᱨᱤ ᱛᱟᱠᱚ ᱨᱮᱱ ᱜᱤᱫᱽᱨᱟᱹ ᱠᱚ ᱱᱮᱣᱛᱟᱭᱮᱭᱟ ᱛᱷᱚ᱾ ᱩᱱ ᱨᱮ ᱱᱟᱦᱟᱜ ᱤᱧ ᱠᱟᱹᱢᱪᱤᱜᱼᱟ᱾ ᱱᱟᱹᱣ ᱢᱟᱭ ᱦᱤᱡᱩᱜᱼᱟ ᱠᱤ ᱟᱵᱚ ᱟᱛᱳ ᱛᱮ? ᱯᱷᱤᱨᱤ ᱛᱮ ᱠᱟᱹᱢᱪᱤ ᱠᱷᱟᱱ, ᱯᱷᱤᱨᱤ ᱛᱮ᱾ ᱟᱨ ᱱᱚᱣᱟᱴᱟᱜ ᱢᱚᱝᱜᱚᱞ ᱫᱚ ᱵᱟᱝ, ᱦᱟᱱᱟᱴᱟᱜ ᱢᱚᱝᱜᱚᱞ ᱦᱟᱸᱰᱮ ᱱᱟᱦᱟᱜ ᱵᱷᱚᱡᱽ ᱦᱩᱭᱩᱜ, ᱵᱷᱟᱸᱰᱟᱱ᱾ ᱯᱷᱤᱨᱤ ᱛᱮᱧ ᱠᱟᱹᱢᱪᱤᱜ ᱠᱷᱟᱱ ᱪᱤᱠᱟ ᱞᱟᱹᱜᱤᱫ ᱯᱚᱭᱥᱟᱧ ᱠᱷᱚᱨᱪᱟᱭᱟ, ᱦᱮᱸ? ᱯᱚᱭᱥᱟ ᱪᱤᱠᱟ ᱞᱟᱹᱜᱤᱫ ᱠᱷᱚᱨᱪᱟᱭᱟ ᱤᱧ ᱫᱚ? ᱛᱚᱵᱮᱢ ᱚᱠᱟ ᱠᱮᱫᱟ ᱚᱱᱟ ᱯᱚᱭᱥᱟ ᱫᱮᱱ? ᱯᱚᱭᱥᱟ ᱫᱚ ᱮᱱᱛᱮ ᱱᱤᱛ ᱫᱚ ᱵᱟᱹᱱᱩᱜᱼᱟ᱾ ᱚᱠᱟᱭᱮᱱᱟ? ᱧᱩ ᱠᱮᱜ ᱮᱢ? ᱚᱠᱚᱭ ᱞᱟᱹᱭᱟᱫ ᱢᱮᱭᱟ ᱫᱩᱸᱫᱷᱤ ᱯᱚᱭᱥᱟ ᱠᱚ ᱧᱩᱭᱟ? ᱚᱠᱚᱭ ᱞᱟᱹᱭᱟᱫ ᱢᱮᱭᱟ? ᱯᱚᱭᱥᱟ ᱫᱚ ᱵᱟᱠᱚ ᱧᱩᱭᱟ᱾ ᱵᱟᱯᱨᱮ, ᱵᱟᱯᱨᱮ, ᱚᱠᱟ ᱞᱮᱠᱟ ᱦᱮᱫᱟ ᱵᱟᱹᱵᱩ ᱟᱡ ᱜᱚᱜᱚ? ᱪᱤᱠᱟᱹᱛᱮ ᱚᱱᱠᱟ ᱫᱚᱢ ᱜᱟᱞᱢᱟᱨᱟᱜᱼᱟ? ᱧᱩ ᱜᱚᱫ ᱠᱟᱜ ᱮᱢ, ᱦᱚᱸᱜᱚᱨ ᱜᱚᱫ ᱠᱟᱜ ᱮᱢ᱾ ᱯᱚᱭᱥᱟ ᱵᱟᱠᱚ ᱧᱩᱭᱟ, ᱵᱟᱠᱚ ᱧᱩᱭᱟ᱾ ᱛᱚᱵᱮᱢ ᱚᱠᱟ ᱠᱮᱫᱟ ᱫᱮᱱ? ᱯᱚᱭᱥᱟ ᱫᱚᱧ ᱵᱷᱟᱸᱜᱟᱣ ᱠᱟᱜᱼᱟ, ᱵᱷᱟᱸᱜᱟᱣ᱾ ᱪᱮᱫ ᱞᱟᱹᱜᱤᱫ ᱵᱷᱟᱸᱜᱟᱣ ᱠᱮᱫᱟ ᱫᱮᱱ ᱤᱧ ᱫᱚ ᱯᱚᱭᱥᱟ? ᱟᱫᱚᱧ ᱵᱷᱟᱸᱜᱟᱣ ᱠᱟᱫᱟ᱾ ᱩᱵ ᱠᱟᱹᱢᱪᱤ ᱞᱟᱹᱜᱤᱫ ᱤᱧ ᱮᱢ ᱠᱟᱜ ᱢᱮᱭᱟ, ᱵᱟᱢ ᱠᱟᱹᱢᱪᱤ ᱞᱮᱱᱟ, ᱦᱟᱺᱰᱤᱢ ᱧᱩ ᱠᱮᱫᱟ, ᱵᱩᱞᱩᱝ ᱛᱟᱱᱟᱜ ᱦᱩᱭ ᱠᱚᱜ ᱛᱤᱧᱟ ᱥᱮ ᱵᱟᱝ? ᱵᱩᱞᱩᱝ ᱦᱩᱭ ᱠᱚᱜ ᱛᱟᱢᱟ? ᱛᱚᱵᱮ? ᱟᱪᱪᱷᱟ, ᱵᱩᱞᱩᱝ ᱱᱟᱦᱟᱜ ᱦᱟᱹᱱᱠᱩ ᱴᱷᱮᱱ ᱠᱷᱚᱱ ᱠᱚᱭ ᱟᱹᱜᱩ ᱟᱢᱟ᱾ ᱤᱧ ᱫᱚ ᱠᱚᱭ ᱟᱹᱜᱩ ᱠᱟᱛᱮ ᱟᱞᱚᱢ ᱤᱥᱤᱱ ᱦᱚᱪᱚᱧᱟ, ᱵᱩᱡᱽ ᱠᱮᱫᱟᱢ? ᱟᱪᱪᱷᱟ, ᱟᱞᱚᱢ ᱨᱚᱲᱟ, ᱵᱟᱠᱚ ᱨᱚᱲᱟ᱾ ᱪᱮᱫ ᱦᱟᱹᱱᱤᱭᱟᱜ ᱱᱟᱨᱛᱟ, ᱱᱩᱭᱟᱜ ᱵᱷᱚᱡᱽ? ᱩᱱᱨᱮᱢ ᱠᱟᱹᱢᱪᱤᱭᱟ ᱟᱨ ᱵᱟᱠᱷᱟᱱ ᱵᱟᱢ ᱠᱟᱹᱢᱪᱤᱭᱟ, ᱚᱱᱟ ᱜᱮᱢ ᱞᱟᱹᱭ ᱵᱟᱲᱟᱭᱮᱫᱟ᱾ ᱟᱨ ᱯᱷᱤᱨᱤ ᱛᱮᱧ ᱠᱟᱹᱢᱪᱤᱜ ᱠᱷᱟᱱ ᱩᱱᱨᱮ ᱯᱷᱤᱨᱤ ᱛᱮ᱾ ᱯᱷᱤᱨᱤ ᱛᱮ, ᱯᱷᱤᱨᱤ ᱛᱮ᱾ ᱟᱢ ᱫᱚ ᱚᱱᱠᱟ ᱜᱮ ᱩᱱᱠᱩᱣᱟᱜ ᱱᱟᱨᱛᱟ ᱟᱨ ᱵᱷᱚᱡᱽ ᱜᱮᱢ ᱠᱚᱭᱚᱜ ᱵᱟᱲᱟ ᱠᱟᱜᱼᱟ᱾ ᱪᱮᱫ ᱚᱱᱟ ᱵᱟᱝᱠᱷᱟᱱ ᱵᱟᱢ ᱠᱟᱹᱢᱪᱤᱭᱟ? ᱩᱵ ᱫᱚ ᱚᱱᱠᱟ ᱜᱮ ᱛᱟᱦᱮᱱ ᱛᱟᱢᱟ᱾ ᱪᱮᱫ ᱯᱚᱭᱥᱟᱢ ᱠᱷᱚᱨᱪᱟᱭᱟ ᱟᱪᱪᱷᱟ? ᱯᱚᱭᱥᱟᱢ ᱠᱷᱚᱨᱪᱟᱭᱟ᱾ ᱟᱨ ᱛᱚᱵᱮ ᱮᱢᱟᱜ ᱢᱮ ᱛᱟᱦᱮᱸᱫ, ᱚᱱᱟ ᱯᱚᱭᱥᱟᱢ ᱚᱠᱟ ᱠᱮᱫᱟ? ᱤᱧ ᱫᱚ ᱜᱷᱚᱨ ᱠᱷᱩᱨᱱᱟ ᱦᱚᱲ ᱠᱟᱹᱱᱟᱹᱧ, ᱤᱧ ᱯᱚᱭᱥᱟ ᱵᱟᱹᱧ ᱠᱷᱚᱨᱪᱟᱭᱟ ᱟᱹᱣᱲᱤ ᱥᱟᱹᱣᱲᱤ᱾ ᱯᱷᱟᱹᱜᱩᱣᱟᱹ ᱪᱷᱤᱛᱤ ᱯᱚᱭᱥᱟᱢ ᱜᱷᱚᱨ ᱠᱷᱩᱨᱱᱟᱭᱮᱫᱟ ᱵᱟᱝ? ᱛᱚᱵᱮ, ᱦᱮᱸ, ᱛᱤᱱᱟᱹᱜ ᱠᱚᱥᱴᱚ ᱛᱮ ᱯᱚᱭᱥᱟ ᱦᱩᱭᱩᱜ ᱠᱟᱱᱟ, ᱛᱤᱱᱟᱹᱜ ᱠᱚᱥᱴᱚ ᱛᱮ ᱦᱩᱭᱩᱜ ᱠᱟᱱᱟ᱾ ᱵᱚᱦᱚᱜ ᱩᱵ ᱠᱟᱹᱢᱪᱤ ᱨᱮ ᱪᱮᱫ ᱤᱧ ᱠᱷᱚᱨᱪᱟᱭᱟ? ᱟᱫᱚ ᱪᱤᱠᱟᱹ ᱛᱮᱵᱮᱱ ᱵᱩᱞ ᱟᱠᱟᱱᱟ? ᱪᱤᱠᱟᱹᱛᱤᱧ ᱵᱩᱞ ᱟᱠᱟᱱᱟ? ᱦᱟᱺᱰᱤ ᱧᱩ ᱠᱮᱫ, ᱪᱮᱫ ᱦᱚᱸ ᱵᱟᱭ ᱵᱩᱡᱷᱟᱹᱣ ᱫᱟᱲᱮᱭᱟᱜᱼᱟ᱾ ᱠᱷᱚᱨᱪᱟ ᱛᱮᱜᱮ? ᱵᱩᱡᱷᱟᱹᱣ ᱜᱮ ᱵᱟᱭ ᱵᱩᱡᱷᱟᱹᱣ᱾ ᱥᱮ ᱯᱷᱤᱨᱤ ᱛᱮᱠᱚ ᱮᱢᱟᱜ ᱢᱮᱭᱟ? ᱟᱫᱚ ᱚᱱᱟ 40 ᱴᱟᱠᱟ᱾ 40 ᱴᱟᱠᱟ ᱯᱚᱭᱥᱟ ᱫᱚ ᱵᱟᱝ ᱠᱟᱱᱟ᱾ ᱚᱱᱟ ᱫᱚ ᱛᱷᱚᱲᱟ ᱜᱮᱭᱟ, 100ᱢ ᱤᱢᱟᱹᱧ ᱠᱷᱟᱡ ᱵᱚᱨᱪᱚ᱾ ᱟᱢ ᱢᱚᱛᱚᱢ ᱧᱮᱞᱚᱜ ᱠᱟᱱᱟ, ᱟᱢᱮᱢ ᱧᱩ ᱠᱮᱫᱟ, ᱦᱚᱸᱜᱚᱨ ᱠᱮᱫᱟᱢ, ᱪᱟᱵᱟᱭᱮᱱᱟ᱾ ᱤᱧ ᱢᱚᱛᱚ ᱫᱚ ᱵᱟᱹᱧ ᱧᱮᱞᱚᱜ ᱠᱟᱱᱟ᱾ ᱤᱱᱟᱹ ᱯᱚᱭᱥᱟ ᱜᱮ ᱛᱟᱦᱮᱸ ᱞᱮᱱ ᱠᱷᱟᱡ ᱵᱩᱞᱩᱝ ᱛᱟᱱᱟᱜ ᱢᱟᱹᱨᱤᱪ ᱛᱟᱱᱟᱜ ᱦᱩᱭ ᱠᱚᱜᱼᱟ ᱥᱮ ᱵᱟᱝ? ᱛᱚᱵᱮ ᱦᱩᱭ ᱠᱚᱜ ᱜᱮᱭᱟ, ᱦᱩᱭ ᱠᱚᱜ ᱜᱮᱭᱟ᱾ ᱰᱷᱮᱨ ᱧᱚᱜ ᱮᱢ ᱤᱢᱟᱹᱧ ᱠᱷᱟᱡ ᱚᱱᱟ 40 ᱴᱟᱠᱟ ᱫᱚ ᱛᱟᱦᱮᱸ ᱠᱚᱜ ᱜᱮᱭᱟ᱾ ᱦᱮᱸ, 100ᱢ ᱤᱢᱟᱹᱧ ᱠᱷᱟᱡ 40 ᱴᱟᱠᱟ ᱫᱚ ᱛᱟᱦᱮᱸ ᱠᱚᱜ ᱜᱮᱭᱟ᱾ ᱟᱢ ᱜᱮ ᱵᱟᱢ ᱵᱩᱡᱷᱟᱹᱣᱟ, ᱵᱩᱡᱷᱟᱹᱣ ᱛᱮᱫ ᱜᱮ ᱵᱟᱹᱱᱩᱜ ᱛᱟᱢᱟ᱾ ᱟᱢ ᱜᱮᱢ ᱵᱩᱡᱷᱟᱹᱣ ᱦᱚᱪᱚᱭᱤᱫᱤᱧ ᱠᱟᱱᱟ᱾ ᱛᱚᱵᱮ ᱵᱟᱵᱟ ᱦᱚᱲ ᱠᱚ ᱪᱮᱛᱟᱱ ᱵᱟᱠᱚ ᱨᱚᱲᱟ, ᱤᱧ ᱫᱚᱧ ᱵᱟᱵᱟ ᱦᱚᱲ ᱠᱟᱱᱟ᱾ ᱵᱟᱹᱧ ᱨᱚᱲᱟ᱾ ᱵᱟᱠᱚ ᱨᱚᱲᱟ᱾ ᱟᱢᱟᱜ ᱫᱚᱢᱮ ᱵᱩᱫᱷᱤ ᱢᱮᱱᱟᱜ ᱛᱟᱢ᱾ ᱦᱮᱸ, ᱵᱩᱫᱷᱤ ᱢᱮᱱᱟᱜ ᱛᱤᱧᱟᱹ, ᱤᱧᱟᱹᱜ ᱫᱚ ᱵᱩᱫᱷᱤ᱾ ᱦᱮᱸ? ᱦᱮᱸ᱾ ᱵᱟᱠᱚ ᱨᱟᱸᱜᱟᱜᱼᱟ, ᱵᱟᱵᱟ ᱦᱚᱲ ᱠᱚ ᱪᱮᱛᱟᱱ ᱵᱟᱠᱚ ᱨᱚᱲᱟ᱾ ᱨᱚᱲ ᱜᱮᱭᱟ᱾ ᱟᱞᱚᱢ ᱨᱚᱲᱟ᱾ ᱪᱮᱫᱟᱜ ᱵᱟᱹᱧ ᱨᱚᱲᱟ? ᱪᱮᱫᱟᱜ ᱮᱢ ᱨᱚᱲᱟ? ᱵᱟᱵᱟ ᱦᱚᱲ ᱠᱚ ᱪᱮᱛᱟᱱ ᱪᱤᱠᱟᱹᱭ ᱞᱟᱹᱜᱤᱫ ᱮᱢ ᱨᱚᱲᱟ? ᱛᱤᱱᱟᱹᱜ ᱮᱲᱮ ᱠᱟᱛᱮ ᱟᱢ ᱫᱚᱢ ᱪᱟᱞᱟᱣ ᱮᱱᱟ, ᱛᱤᱱᱟᱹᱜ ᱮᱲᱮ ᱠᱟᱛᱮ᱾ ᱪᱮᱫ? ᱨᱟᱯᱟᱜ ᱡᱤᱞ ᱞᱮᱠᱟᱢ ᱮᱲᱮ ᱠᱟᱛᱮ᱾ ᱨᱟᱯᱟᱜ ᱡᱤᱞ ᱛᱤᱥ ᱦᱚᱸ ᱟᱹᱣᱨᱤᱧ ᱨᱟᱯᱟᱜᱟ ᱟᱨ ᱵᱟᱹᱧ ᱮᱲᱮ ᱟᱠᱟᱫ ᱢᱮᱭᱟ᱾ ᱟᱢ ᱜᱮᱪᱚᱢ ᱨᱟᱯᱟᱜ ᱵᱟᱲᱟᱭ ᱛᱟᱢᱟ᱾ ᱟᱢ ᱜᱮ ᱡᱟᱹᱱᱤᱡ᱾ ᱯᱚᱭᱥᱟ ᱵᱚᱞᱮ ᱫᱮᱱ ᱠᱟᱹᱢᱪᱤ ᱞᱟᱹᱜᱤᱫ᱾ ᱟᱨᱦᱚᱸ ᱠᱚᱠᱚᱭ ᱠᱟᱱ ᱛᱟᱦᱮᱱᱟ ᱰᱷᱮᱨ ᱧᱚᱜ᱾ ᱰᱷᱮᱨ ᱧᱚᱜ ᱮᱢᱟᱹᱧ ᱠᱷᱟᱱ ᱚᱱᱟ 40 ᱴᱟᱠᱟ ᱵᱟᱧᱪᱟᱣ ᱠᱚᱜᱼᱟ᱾ ᱦᱮᱸ, ᱵᱟᱧᱪᱟᱜᱼᱟ᱾ ᱛᱚᱵᱮ? ᱡᱚᱛᱚᱢ ᱧᱩ ᱪᱟᱵᱟ ᱠᱮᱫᱟ᱾ ᱡᱚᱛᱚᱧ ᱧᱩ ᱪᱟᱵᱟ ᱠᱮᱭᱟ? ᱟᱪᱪᱷᱟ, ᱴᱷᱤᱠ ᱜᱮᱭᱟ᱾ ᱟᱨ ᱛᱚᱵᱮ ᱪᱟᱞᱟᱜ ᱟᱞᱟᱝ, ᱵᱟᱞᱟ ᱠᱚᱲᱟ ᱛᱟᱠᱚ ᱱᱟᱦᱟᱜ ᱠᱚ ᱦᱤᱡᱩᱜ ᱠᱟᱱᱟ, ᱵᱟᱞᱟ ᱠᱩᱲᱤ ᱛᱟᱠᱚ᱾ ᱟᱢ ᱫᱚ ᱚᱸᱰᱮ ᱪᱟᱞᱟᱜ ᱵᱟᱝ ᱦᱩᱭᱩᱜ ᱛᱟᱢᱟ᱾ ᱪᱮᱫᱟᱜ? ᱥᱩᱨ ᱜᱮ ᱟᱞᱚᱢ ᱥᱩᱨᱟ᱾ ᱟᱫᱚ ᱠᱚ ᱠᱩᱞᱤᱭᱮᱱᱟ᱾ ᱟᱫᱚ ᱮᱠᱫᱚᱢ ᱚᱸᱰᱮ ᱟᱞᱚᱢ ᱧᱮᱞ ᱦᱚᱪᱚᱜᱼᱟ᱾ ᱟᱫᱚ ᱫᱩᱸᱫᱷᱤ, ᱟᱢ ᱜᱮ ᱱᱟᱦᱟᱜ ᱠᱚ ᱠᱩᱞᱤ ᱢᱮᱭᱟ, ᱠᱩᱲᱤ ᱢᱟᱢᱚ ᱵᱟᱞᱟ ᱫᱚ᱾ ᱢᱮᱱᱟᱞᱮ, ᱤᱭᱟᱹᱭᱱᱟᱭ᱾ ᱤᱭᱟᱹᱭᱱᱟᱭ, ᱪᱤᱠᱟᱹᱭᱱᱟᱭ? ᱦᱳᱭ, ᱥᱟᱞᱟ, ᱡᱤᱣᱮᱫ ᱛᱟᱦᱮᱸ ᱨᱮᱢ ᱜᱚᱡᱮᱭᱟ᱾ ᱨᱟᱺᱰᱤ ᱱᱟᱵᱚᱱ ᱦᱚᱸ, ᱨᱟᱺᱰᱤ᱾ ᱡᱤᱣᱮᱫ ᱛᱟᱦᱮᱸ ᱨᱮᱢ ᱜᱚᱡᱮᱭᱟ᱾ ᱪᱮᱫ ᱞᱮᱠᱟᱢ ᱧᱮᱞᱚᱜ ᱠᱟᱱᱟ? ᱩᱵ ᱧᱮᱞ ᱛᱟᱢ ᱥᱮ᱾ ᱚᱱᱟ ᱩᱵ ᱠᱷᱟᱹᱛᱤᱨ ᱛᱮᱢ ᱜᱚᱡᱮᱧᱟ ᱤᱧ? ᱩᱵ ᱠᱷᱟᱹᱛᱤᱨ ᱛᱮᱢ ᱜᱚᱡᱮᱧᱟ? ᱟᱨ ᱤᱧ ᱫᱚ ᱪᱮᱫ ᱢᱚᱡᱟᱜ ᱤᱧ ᱵᱟᱛᱞᱟᱣᱟᱜ ᱢᱮ ᱛᱟᱦᱮᱱᱟ, ᱟᱢ ᱦᱩᱰᱤᱧ ᱦᱚᱸᱜᱚᱨ ᱜᱚᱫ ᱠᱟᱫᱟ᱾ ᱦᱩᱰᱤᱧ ᱦᱚᱸᱜᱚᱨ ᱜᱚᱫ ᱠᱟᱫᱟ᱾ ᱰᱷᱮᱨ ᱧᱚᱜ ᱵᱟᱢ ᱮᱢᱟᱣᱟᱹᱧᱟᱹ, 40 ᱴᱟᱠᱟ ᱵᱟᱧᱪᱟᱣ ᱠᱚᱜᱼᱟ᱾ ᱟᱪᱪᱷᱟ, ᱫᱮᱞᱟ, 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 ᱞᱟᱝ ᱪᱟᱞᱟᱜᱼᱟ᱾ ᱫᱮᱞᱟ, ᱥᱟᱵ ᱤᱫᱤᱧ ᱢᱮ᱾ ᱫᱮᱞᱟ, ᱟᱨ ᱠᱷᱟᱱ ᱟᱢ ᱜᱮᱢ ᱥᱟᱵ ᱤᱫᱤᱧᱟ, ᱫᱮᱞᱟ᱾ ᱫᱮᱞᱟᱧ ᱥᱟᱵ ᱪᱟᱞᱟᱜ ᱢᱮ᱾ ᱫᱮᱞᱟ᱾ ᱫᱮᱞᱟᱧ ᱤᱫᱤ ᱢᱮᱭᱟ᱾ ᱫᱟᱲᱮ ᱵᱟᱹᱱᱩᱜ ᱠᱚ ᱛᱟᱢᱟ ᱵᱟᱝ? ᱵᱟᱹᱱᱩᱜ ᱛᱤᱧᱟᱹ, ᱟᱹᱠᱷᱨᱤᱧ ᱟᱹᱜᱩᱭᱮᱱᱟ᱾ ᱫᱟᱲᱮ ᱵᱟᱹᱱᱩᱜ ᱛᱤᱧᱟᱹ, ᱪᱟᱵᱟ ᱩᱛᱟᱹᱨ ᱠᱟᱱᱟ᱾ ᱟᱨ 50 ᱴᱟᱠᱟ ᱤᱢᱟᱹᱧ ᱢᱮ, ᱫᱮᱱ, ᱫᱟᱲᱮᱧ ᱠᱤᱨᱤᱧ ᱟᱹᱜᱩᱭᱟ᱾ ᱫᱮᱱ᱾ ᱵᱮᱨᱮᱫ ᱢᱮ, ᱫᱮᱞᱟ᱾ ᱦᱮᱸ᱾ ᱟᱨ ᱱᱚᱣᱟ ᱥᱤᱛᱩᱝ ᱨᱮ ᱵᱟᱢ ᱜᱚᱡ ᱞᱚᱦᱚᱢᱚᱜᱼᱟ? ᱵᱟᱢ ᱜᱚᱡ ᱞᱮᱱ? ᱵᱟᱯᱞᱟᱧ ᱠᱟᱱ ᱜᱮᱭᱟᱢ᱾ ᱵᱟᱯᱞᱟ ᱜᱮ᱾ ᱦᱟᱺᱰᱤᱢ ᱧᱩ ᱟᱹᱜᱩ ᱠᱟᱜᱼᱟ, ᱱᱚᱸᱰᱮᱢ ᱮᱠᱫᱚᱢ ᱛᱟᱥᱮ ᱟᱠᱟᱱ ᱥᱤᱛᱩᱝ ᱨᱮ᱾ ᱛᱟᱥᱮ ᱠᱟᱹᱱᱟᱹᱧ? ᱩᱭᱱᱟ ᱥᱩᱡ ᱵᱟᱹᱱᱩᱜ ᱛᱟᱢ᱾ ᱵᱩᱡᱽ ᱥᱩᱡ ᱦᱚᱸ ᱪᱟᱵᱟᱣ ᱟᱠᱟᱱ ᱛᱤᱧᱟ, ᱵᱩᱜᱤ ᱤᱧ ᱦᱮᱡ ᱮᱱᱛᱮ, ᱵᱟᱠᱷᱟᱱ ᱜᱚᱡ ᱞᱚᱦᱚᱢ ᱠᱚᱜᱼᱟ ᱟᱢ ᱫᱚ᱾ ᱵᱩᱜᱤ ᱟᱢᱮᱢ ᱦᱮᱡ ᱮᱱᱛᱮ᱾ ᱪᱮᱫ ᱛᱚᱵᱮ? ᱦᱮᱸ? ᱱᱚᱸᱰᱮᱢ ᱦᱮᱡ ᱮᱱᱛᱮ᱾ ᱟᱸᱡᱚᱢ ᱢᱮ, ᱱᱚᱸᱰᱮᱢ ᱦᱮᱡ ᱮᱱᱛᱮᱢ ᱵᱟᱧᱪᱟᱣ ᱮᱱᱟ, ᱚᱲᱟᱜ ᱨᱮᱢ ᱛᱟᱦᱮᱱ ᱠᱷᱟᱡ ᱵᱷᱟᱵᱽᱱᱟ ᱛᱮᱢ ᱜᱚᱡ ᱠᱚᱜᱼᱟ᱾ ᱱᱚᱸᱰᱮ ᱢᱮᱱᱟᱢ ᱛᱮ᱾ ᱦᱮᱸ, ᱟᱫᱚᱧ ᱠᱚᱭᱚᱜ ᱵᱟᱲᱟᱭᱮᱫᱟ, ᱵᱟᱭ ᱦᱤᱡᱩᱜ ᱠᱟᱱ᱾ ᱦᱮᱸ᱾ ᱵᱩᱜᱤ ᱱᱚᱛᱮ ᱠᱚᱭᱚᱜ ᱟᱹᱧ ᱢᱮ᱾ ᱢᱟᱥᱮ, ᱢᱟᱥᱮ, ᱪᱮᱫ ᱞᱮᱠᱟ ᱥᱤᱛᱩᱝ ᱠᱟᱱᱟ? ᱢᱟᱥᱮ, ᱢᱟᱥᱮ, ᱪᱮᱫ ᱞᱮᱠᱟ ᱥᱤᱛᱩᱝ ᱠᱟᱱᱟ? ᱥᱤᱛᱩᱝ ᱫᱚ ᱟᱪᱪᱷᱟᱢ ᱪᱤᱠᱟᱹᱭᱟ? ᱥᱤᱛᱩᱝ ᱫᱤᱱ ᱠᱟᱱᱟ, ᱥᱤᱛᱩᱝ ᱜᱮᱭᱟ᱾ ᱪᱮᱫ ᱞᱮᱠᱟ ᱥᱤᱛᱩᱝ ᱠᱟᱱᱟ? ᱱᱚᱜᱼᱚᱭ ᱱᱚᱝᱠᱟ ᱦᱟᱺᱰᱤᱢ ᱧᱩ ᱠᱟᱜᱼᱟ ᱟᱨ ᱥᱤᱛᱩᱝ ᱨᱮᱢ ᱛᱟᱥᱮ ᱠᱚᱜᱼᱟ, ᱢᱚᱡᱽ ᱜᱮᱢ ᱛᱟᱦᱮᱱᱟ? ᱛᱚᱵᱮ, ᱛᱚᱵᱮ? ᱪᱮᱫ ᱮᱱᱛᱮᱢ ᱫᱤᱥᱟᱹᱭᱮᱫᱟ ᱟᱢ ᱫᱚ ᱵᱩᱞ ᱩᱸᱰᱤᱭᱩᱜ ᱫᱚ? ᱛᱚᱵᱮ ᱪᱮᱫ ᱮᱱᱛᱮᱧ ᱫᱤᱥᱟᱹᱭᱟ? ᱩᱸᱰᱤᱭᱩᱜ ᱨᱮ ᱢᱩᱪᱟᱹᱫ᱾ ᱦᱮᱸ? ᱟᱨ ᱮᱦᱚᱵ ᱫᱚ ᱚᱠᱚᱭ ᱨᱮ? ᱩᱸᱰᱤᱭᱩᱜ ᱢᱟ ᱤᱧ ᱨᱮ ᱢᱩᱪᱟᱹᱫ ᱮᱱ, ᱟᱨ ᱮᱦᱚᱵ ᱫᱚ ᱚᱠᱚᱭ ᱨᱮ ᱮᱦᱚᱵ ᱠᱟᱱᱟ? ᱟᱢ ᱨᱮ᱾ ᱮᱦᱚᱵ ᱫᱚ ᱟᱢ ᱨᱮ, ᱢᱩᱪᱟᱹᱫ ᱢᱟ ᱤᱧ ᱨᱮ᱾ ᱪᱮᱫ ᱮᱦᱚᱵᱚᱜᱼᱟ? ᱞᱩᱲᱩ ᱠᱷᱩᱛᱤ᱾ ᱞᱩᱲᱩ ᱠᱷᱩᱛᱤ? ᱠᱷᱩᱛᱤ ᱜᱮ ᱵᱟᱹᱱᱩᱜ ᱛᱤᱧ, ᱱᱚᱣᱟ ᱜᱟᱹᱧᱡᱤ ᱨᱮᱢᱟ ᱠᱷᱩᱛᱤ ᱜᱮ ᱵᱟᱹᱱᱩᱜ᱾ ᱪᱮᱫ ᱚᱱᱠᱟᱱ ᱜᱟᱹᱧᱡᱤ ᱜᱮᱢ ᱠᱤᱨᱤᱧ ᱠᱟᱫᱟ? ᱛᱚᱵᱮ? ᱥᱤᱢᱯᱚᱞ ᱜᱟᱹᱧᱡᱤ ᱜᱮ? ᱥᱤᱢᱯᱚᱞ ᱜᱟᱹᱧᱡᱤ᱾ ᱟᱨᱦᱚᱸ ᱞᱩᱲᱩ, ᱟᱨᱦᱚᱸ ᱞᱩᱲᱩ᱾ ᱢᱮᱱᱟᱜ ᱜᱮᱭᱟ ᱵᱩᱸᱫᱤ ᱨᱮ ᱦᱩᱲᱩ᱾ ᱪᱮᱫ ᱦᱩᱲᱩ ᱢᱮᱱᱟᱜ ᱛᱟᱢᱟ? ᱰᱤᱝᱨᱟᱹ ᱞᱟᱯᱟᱜ ᱨᱮ᱾ ᱚᱱᱮ ᱚᱱᱠᱟ ᱵᱟᱝ ᱡᱩᱛᱩᱜ, ᱵᱟᱝ ᱡᱩᱛᱩᱜ ᱮᱜᱮᱨᱟ, ᱨᱟᱸᱜᱟᱣ ᱦᱚᱪᱚᱭᱟ᱾ ᱪᱮᱫ ᱦᱩᱲᱩ ᱢᱮᱱᱟᱜ ᱛᱟᱢᱟ? ᱢᱤᱫᱴᱮᱡ ᱦᱩᱲᱩ ᱫᱟᱱᱟ ᱵᱟᱹᱱᱩᱜ᱾ ᱢᱤᱫᱴᱮᱡ ᱵᱟᱹᱱᱩᱜᱼᱟ? ᱦᱮᱸ? ᱚᱠᱟᱭᱮᱱᱟ? ᱦᱩᱲᱩ ᱫᱟᱱᱟᱢ ᱞᱟᱹᱴᱤᱡ ᱵᱟᱲᱟᱭᱮᱫᱟ? ᱥᱤᱢ ᱠᱚ ᱡᱚᱢ ᱠᱮᱫᱟ? ᱥᱟᱱᱟᱢ ᱠᱚ ᱦᱚᱸᱜᱚᱨ ᱪᱟᱵᱟ ᱠᱮᱫ᱾ ᱦᱩᱲᱩ ᱫᱚᱠᱚ ᱦᱚᱸᱜᱚᱨᱟ? ᱛᱚᱵᱮ ᱵᱟᱨᱭᱟ ᱜᱟᱱ ᱦᱩᱲᱩ ᱛᱟᱦᱮᱸ ᱠᱟᱱ, ᱥᱤᱢ ᱠᱚ ᱱᱤᱝᱠᱟ ᱛᱮᱫᱚ ᱟᱢ ᱫᱚ, ᱱᱤᱝᱠᱟ ᱛᱮᱫᱚᱢ ᱟᱹᱥᱩᱞ ᱛᱟᱦᱮᱸ ᱞᱮᱭᱟ? ᱵᱟᱦ, ᱵᱟᱦ, ᱚᱱᱟ ᱨᱮᱜᱮ ᱛᱚ ᱵᱟᱹᱧ ᱟᱹᱥᱩᱞᱮᱫ ᱯᱮᱭᱟ᱾ ᱚᱱᱟ ᱨᱮᱜᱮ ᱛᱚ ᱱᱤᱝᱠᱟ ᱛᱮᱜᱮᱧ ᱟᱹᱥᱩᱞ ᱞᱮᱫ ᱯᱮᱭᱟ᱾ ᱩᱱ ᱢᱟᱨᱟᱝ ᱱᱤᱨᱟᱹᱱ᱾ ᱩᱱ ᱢᱟᱨᱟᱝ ᱱᱤᱨᱟᱹᱱ᱾ ᱪᱮᱫ ᱞᱮᱠᱟ ᱦᱟᱸᱜ ᱜᱤᱫᱽᱨᱟᱹ ᱫᱟᱜ ᱢᱟᱹᱰᱤᱢ ᱡᱚᱢ ᱠᱮᱫ? ᱛᱚᱵᱮ ᱩᱱ ᱢᱟᱨᱟᱝ ᱱᱤᱨᱟᱹᱱ ᱤᱧ ᱫᱚ ᱮᱥᱮᱧ ᱠᱟᱹᱴᱤᱡ ᱫᱟᱲᱮᱭᱟᱜᱼᱟ ᱱᱤᱨᱟᱹᱱ ᱫᱚ? ᱪᱮᱫ ᱞᱮᱠᱟ ᱜᱤᱫᱽᱨᱟᱹ ᱟᱢᱟᱜ ᱞᱟᱡ ᱮᱢ ᱧᱮᱞᱟ? ᱜᱤᱫᱽᱨᱟᱹᱣᱟᱜ ᱞᱟᱡ ᱫᱚᱢ ᱧᱮᱞᱟ? ᱢᱤᱫ ᱫᱤᱱ ᱦᱚᱸ ᱵᱟᱹᱧ ᱩᱭᱩᱝ ᱵᱟᱲᱟ ᱟᱠᱟᱫ ᱟᱢ ᱦᱟᱱᱛᱮᱢ ᱪᱟᱞᱟᱜ, ᱦᱟᱱᱮᱢ ᱧᱩ ᱠᱟᱜ, ᱦᱟᱱᱮ ᱯᱟᱯᱟᱨ ᱫᱟᱱᱮᱢ ᱜᱤᱛᱤᱡ ᱠᱚᱜ᱾ ᱦᱮᱸ ᱢᱟ᱾ ᱜᱚᱡ ᱠᱟᱴᱠᱚᱢ ᱞᱮᱠᱟ ᱨᱟᱯ ᱨᱟᱯᱟ᱾ ᱨᱟᱸᱜᱟᱣ ᱦᱚᱪᱚᱭᱤᱫᱤᱧ ᱠᱟᱱᱟ, ᱨᱟᱸᱜᱟᱣ ᱨᱟᱠᱟᱵ ᱟᱹᱧ ᱠᱟᱱᱟ ᱵᱟᱹᱭ ᱵᱟᱹᱭ ᱛᱮ᱾ ᱟᱨ ᱜᱤᱫᱽᱨᱟᱹ ᱫᱚ ᱦᱟᱸᱰᱮ ᱵᱮᱪᱟᱨᱤᱭᱟᱹ ᱨᱮᱸᱜᱮᱡ ᱛᱮᱠᱚ ᱠᱚᱭᱚᱜ ᱵᱟᱲᱟᱭᱟ᱾ ᱥᱩᱴ ᱧᱮᱞᱟ ᱱᱟᱦᱟᱜ᱾ ᱚᱱᱠᱟ ᱵᱩᱴᱟᱹ᱾ ᱟᱹᱰᱤ ᱟᱸᱴ ᱫᱟᱲᱮ ᱛᱩᱫᱩᱜ ᱠᱟᱱ ᱛᱟᱢᱟ᱾ ᱟᱫᱚ ᱡᱟᱸᱜᱟ ᱪᱮᱫᱟᱜ ᱮᱢ ᱴᱷᱮᱞᱟᱣᱮᱫ ᱠᱟᱱ ᱛᱤᱧᱟᱹ, ᱡᱟᱸᱜᱟ? ᱦᱮᱸ? ᱵᱤᱧ ᱜᱮᱭᱟ ᱪᱮᱫ? ᱵᱟᱹᱲᱤᱡ ᱠᱤᱫᱟᱹᱧ ᱚᱱᱟ ᱨᱚᱲ ᱛᱮ? ᱪᱩᱴ ᱜᱚᱴᱟᱢ ᱜᱚᱡ ᱠᱟᱫᱤᱧᱟ᱾ ᱛᱩᱠᱞᱟ ᱨᱟᱯᱟᱜ ᱫᱮᱢ ᱛᱷᱟᱹᱭᱟᱹ ᱠᱟᱱᱟᱭᱮᱢ᱾ ᱛᱷᱟᱹᱭᱟᱹ ᱠᱟᱱᱟᱭ᱾ ᱟᱥᱚᱞ ᱧᱩ ᱠᱟᱜ ᱛᱮ ᱵᱟᱹᱧ ᱫᱟᱲᱮᱭᱟᱜ ᱠᱟᱱᱟ, ᱦᱮᱸ? ᱛᱟᱦᱞᱮ ᱧᱩ ᱠᱟᱜ ᱛᱮ ᱵᱟᱹᱧ ᱫᱟᱲᱮᱭᱟᱜ ᱠᱟᱱᱟ᱾ ᱢᱟᱥᱮ ᱛᱷᱟᱹᱭᱟᱹᱧ ᱢᱮ ᱟᱨ ᱢᱤᱫ ᱫᱷᱟᱣ᱾ ᱟᱨ ᱢᱤᱫ ᱫᱤᱱ ᱛᱷᱟᱹᱭᱟᱹ ᱪᱮᱫ ᱮᱢ ᱵᱩᱡᱽ ᱠᱮᱫᱟ? ᱦᱟᱱᱛᱮ ᱞᱟᱝ ᱵᱤᱯᱚᱫ ᱪᱟᱵᱟᱜᱼᱟ᱾ ᱛᱟᱦᱞᱮ ᱡᱚᱡᱚᱢ ᱡᱟᱸᱜᱟ ᱛᱮ ᱵᱟᱹᱧ, ᱞᱮᱸᱜᱟ ᱡᱟᱸᱜᱟ ᱛᱮ ᱱᱚᱣᱟ ᱵᱤᱥᱤᱭᱟ᱾ ᱵᱟᱵᱟ ᱨᱮ᱾ ᱛᱟᱣᱟᱜ ᱛᱟᱣᱟᱜ ᱛᱮᱞᱟᱝ ᱜᱩᱸᱰᱟᱹ ᱩᱛᱟᱹᱨ᱾ ᱜᱩᱸᱰᱟᱹᱭᱟᱹᱧ᱾ ᱵᱟᱹᱧ ᱞᱟᱹᱲᱦᱟᱹᱭᱟ, ᱵᱟᱹᱧ ᱞᱟᱹᱲᱦᱟᱹᱭᱟ᱾ ᱢᱟᱥᱮ ᱜᱩᱸᱰᱟᱹ ᱞᱮᱠᱟᱧ ᱞᱟᱹᱲᱦᱟᱹᱭ ᱜᱮ ᱵᱟᱹᱧ ᱞᱟᱹᱲᱦᱟᱹᱭᱟ᱾ ᱪᱮᱫ ᱮᱢ ᱵᱩᱡᱽ ᱠᱮᱫᱟ? ᱞᱟᱹᱲᱦᱟᱹᱭ ᱜᱮ ᱵᱟᱹᱧ ᱞᱟᱹᱲᱦᱟᱹᱭᱟ ᱱᱤᱛᱚᱜ᱾ ᱞᱟᱹᱲᱦᱟᱹᱭ ᱜᱮ ᱵᱟᱹᱧ ᱞᱟᱹᱲᱦᱟᱹᱭᱟ᱾ ᱦᱮᱸ?